ᱛᱚᱵᱮ ᱡᱷᱚᱛᱚᱱᱟᱜ ᱴᱷᱤᱠ ᱜᱮᱭᱟ? ᱡᱷᱚᱛᱚᱱᱟᱜ ᱴᱷᱤᱠ ᱜᱮᱭᱟ᱾ ᱴᱷᱤᱠ ᱜᱮᱭᱟ ᱛᱚ? ᱦᱳᱭ᱾ ᱟᱪᱪᱷᱟ, ᱴᱷᱤᱠ ᱜᱮᱭᱟ, ᱫᱮ ᱛᱚᱵᱮ, ᱚᱠᱚᱭ ᱯᱩᱭᱞᱩ? ᱟᱪᱪᱷᱟ, ᱦᱤᱞᱤ, ᱟᱢ ᱢᱟᱲᱟᱝ ᱵᱟ᱾ ᱦᱳᱭ, ᱦᱳᱭ᱾ ᱭᱟ, ᱪᱮᱫ ᱠᱚᱧ ᱞᱟᱹᱭ ᱞᱮᱜᱼᱟ, ᱚᱱᱟ ᱠᱚ ᱦᱮᱱᱟᱜᱼᱟ ᱛᱚ? ᱦᱚᱸ, ᱢᱮᱱᱟᱜᱼᱟ᱾ ᱦᱮᱸ? ᱦᱳᱭ᱾ ᱮ ᱵᱟᱯ ᱨᱮ, ᱱᱚᱣᱟ ᱢᱟ ᱟᱨᱦᱚᱸ ᱟᱨ ᱠᱟᱹᱡ ᱢᱟᱨᱮ ᱧᱚᱜ 50 ᱴᱟᱠᱟ ᱥᱮ? ᱢᱟᱨᱮ ᱧᱚᱜᱟᱜ ᱚᱱᱟᱜᱮ ᱤᱭᱟᱹ ᱯᱷᱳᱴᱳ ᱠᱟᱛᱮ ᱟᱨ ᱢᱤᱫᱴᱤᱡ ᱤᱭᱟᱹ ᱟᱠᱟᱜᱼᱟ᱾ ᱯᱷᱳᱴᱳ ᱠᱟᱛᱮ? ᱦᱳᱭ᱾ ᱦᱮᱸ? ᱦᱳᱭ᱾ ᱱᱟᱣᱟ ᱱᱟᱜ ᱵᱮᱱᱟᱣ ᱦᱚᱪᱚ ᱟᱠᱟᱜᱼᱟ, ᱚᱱᱟ ᱤᱭᱟᱹ ᱠᱟᱛᱮ᱾ ᱚ ᱦᱚ, ᱚ ᱦᱚ᱾ ᱟᱪᱪᱷᱟ, ᱟᱢ ᱢᱟᱧ ᱞᱟᱹᱭᱟᱫ ᱢᱮ ᱛᱟᱦᱮᱸᱜᱼᱟ, ᱦᱮᱸ? ᱚᱱᱮ ᱵᱟᱹᱫᱽ ᱧᱮᱞᱚᱜ ᱠᱟᱱᱟ, ᱚᱱᱮ᱾ ᱦᱮᱸ, ᱵᱟᱹᱫᱽ ᱢᱟ ᱧᱮᱞᱚᱜ ᱠᱟᱱᱟ, ᱱᱚᱰᱮ ᱯᱮᱭᱟ ᱪᱷᱟᱹᱰᱩᱭ ᱠᱩᱲᱤ᱾ ᱦᱳᱭ, ᱦᱳᱭ᱾ ᱟᱪᱪᱷᱟ, ᱢᱤᱫᱴᱮᱱ ᱨᱟᱺᱰᱤ ᱠᱩᱲᱤ᱾ ᱦᱳᱭ᱾ ᱟᱨ ᱩᱱᱤ ᱡᱮ ᱥᱤᱫᱩᱯ ᱞᱮᱱ ᱫᱚᱭ ᱟᱨ ᱢᱤᱫ ᱦᱚᱲ ᱚᱠᱟᱭᱮᱱᱟ? ᱮ ᱵᱟᱹᱵᱩ, ᱩᱱᱤ ᱫᱚ ᱥᱤᱫᱩᱯ ᱨᱮᱜᱮ ᱛᱟᱦᱮᱸ ᱠᱟᱱᱟ, ᱩᱱᱤ ᱵᱚᱞᱚ ᱪᱟᱵᱟᱭᱮᱱ ᱦᱟᱥᱟ ᱨᱮ᱾ ᱚ ᱦᱚᱸ, ᱢᱟᱱᱮ ᱦᱟᱥᱟ ᱨᱮ ᱵᱚᱞᱚ ᱪᱟᱵᱟᱭᱮᱱ? ᱟᱫᱚ ᱵᱟᱞᱮ ᱜᱤᱫᱽᱨᱟᱹ ᱫᱚ᱾ ᱟᱪᱪᱷᱟ, ᱟᱪᱪᱷᱟ, ᱱᱟᱯᱟᱭ, ᱱᱟᱯᱟᱭ, ᱦᱳᱭ, ᱦᱳᱭ, ᱦᱳᱭ᱾ ᱟᱪᱪᱷᱟ, ᱥᱟᱵ ᱠᱟᱜ᱾ ᱜᱟᱱᱚᱜᱼᱟ, ᱜᱟᱱᱚᱜᱼᱟ, ᱜᱟᱱᱚᱜᱼᱟ᱾ ᱟᱪᱪᱷᱟ, ᱢᱟᱥᱮ, ᱨᱤᱱᱴᱤ ᱵᱤᱴᱤ᱾ ᱟᱪᱪᱷᱟ, ᱱᱚᱣᱟ ᱨᱮ ᱟᱢ ᱪᱮᱫ ᱤᱧ ᱞᱟᱹᱭᱟᱫ ᱢᱮ ᱛᱟᱦᱮᱸᱜᱼᱟ? ᱥᱮᱛᱟ, ᱥᱮᱛᱟ ᱜᱟᱹᱥᱤᱡ᱾ ᱟᱫᱚ ᱱᱚᱰᱮ ᱢᱟ ᱥᱮᱛᱟ ᱥᱩᱢᱩᱝ ᱦᱮᱱᱟᱭᱟ, ᱜᱟᱹᱥᱤᱡ ᱫᱚ ᱚᱠᱟᱭᱮᱱᱟ? ᱡᱤ ᱢᱮ ᱦᱟᱸᱜ, ᱥᱚ ᱠᱟᱱᱟ᱾ ᱮ ᱵᱟᱯ ᱨᱮ, ᱪᱮᱫ ᱩᱰᱤ ᱮᱴᱟᱜ ᱜᱮ ᱫᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ, ᱴᱟᱠ ᱨᱤ ᱴᱟᱠ ᱨᱤ ᱴᱟᱠ ᱨᱤ ᱴᱟᱠ, ᱰᱟᱝᱜᱤ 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 ᱰᱩᱢ᱾ ᱮ ᱵᱟᱯ ᱨᱮ, ᱯᱩᱨᱟᱹᱧ ᱥᱮᱴᱮᱨ ᱩᱛᱟᱹᱨ ᱮᱱᱟ, ᱥᱮᱴᱮᱨ ᱩᱛᱟᱹᱨ ᱮᱱᱟᱹᱧ ᱪᱷᱮᱸᱰᱟ ᱛᱟᱠᱚ ᱚᱲᱟᱜ᱾ ᱟᱫᱚ ᱪᱮᱫ ᱤᱧ ᱪᱤᱠᱟᱹᱭᱟ ᱢᱟᱥᱮ? ᱪᱷᱮᱸᱰᱟ ᱠᱟᱹᱴᱤᱡ ᱵᱮᱥ ᱵᱮᱥ ᱠᱟᱛᱷᱟᱧ ᱢᱮᱛᱟᱭᱟ, ᱢᱮᱱᱫᱚ ᱤᱧᱟᱹᱜ ᱠᱟᱛᱷᱟ ᱨᱮ ᱯᱩᱨᱟᱹᱧ ᱢᱩᱦᱱᱤ ᱩᱛᱟᱹᱨ ᱮᱭᱟ, ᱛᱚᱵᱮ ᱨᱮᱥᱮᱱ ᱫᱚ ᱦᱟᱸᱜ ᱩᱱᱤ ᱫᱚᱭ ᱨᱮᱵᱮᱱᱟᱭ, ᱟᱨ ᱵᱟᱝᱠᱷᱟᱱ ᱫᱚ ᱵᱟᱭ ᱨᱮᱵᱮᱱᱟᱭ ᱦᱟᱸᱜ᱾ ᱴᱷᱤᱠ ᱠᱟᱛᱷᱟ᱾ ᱦᱟᱯᱮ, ᱢᱟᱲᱟᱝ ᱤᱧ ᱧᱮᱞ ᱞᱮᱜᱮ ᱪᱷᱮᱸᱰᱟ ᱪᱮᱫ ᱮ ᱪᱤᱠᱟᱹᱭᱮᱫᱼᱟ, ᱤᱱᱟᱹ ᱯᱚᱨᱮ ᱠᱟᱛᱷᱟ ᱠᱟᱹᱴᱤᱡ ᱠᱟᱭᱫᱟ ᱧᱚᱜ ᱠᱟᱛᱮ ᱤᱧ ᱞᱟᱹᱭ ᱟᱭᱟ᱾ ᱴᱷᱤᱠ᱾ ᱦᱟᱯᱮᱧ ᱵᱚᱞᱚ ᱞᱮᱱ ᱜᱮ᱾ ᱪᱮᱫ ᱮᱢ ᱞᱟᱹᱭᱟ, ᱱᱩᱭ ᱥᱟᱞᱟ ᱞᱚᱫᱮ, ᱛᱤᱱᱟᱹᱜ ᱜᱮ ᱢᱮᱛᱟᱭᱟ, ᱤᱱᱟᱹᱜ ᱜᱮ ᱵᱟᱭ ᱟᱸᱡᱚᱢᱟ᱾ ᱥᱮ ᱰᱟᱹᱝᱨᱤ ᱟᱲᱟᱜ ᱠᱟᱜ ᱠᱚᱛᱮ ᱡᱚᱛᱚ ᱵᱮᱸᱜᱟᱲ ᱠᱚ ᱡᱚᱢ ᱪᱟᱵᱟ ᱠᱮᱜᱼᱟ᱾ ᱟᱨ ᱢᱤᱫ ᱡᱟᱦᱟᱸᱭ ᱡᱩᱫᱤ ᱟᱲᱟᱜ ᱠᱚᱣᱟ, ᱮᱱᱠᱷᱟᱱ ᱱᱩᱭ ᱞᱚᱫᱮ ᱫᱚ ᱢᱟᱰ ᱩᱛᱟᱹᱨ ᱜᱮ᱾ ᱮ ᱪᱷᱮᱸᱰᱟ! ᱚᱠᱚᱭᱟ? ᱭᱟ, ᱚᱲᱟᱜ ᱨᱮᱫᱚ ᱢᱮᱱᱟᱢᱟ ᱥᱮ ᱵᱟᱝ? ᱦᱮᱸ, ᱢᱮᱱᱟᱹᱧ ᱜᱮᱭᱟ, ᱦᱤᱡᱩᱜ ᱢᱮ᱾ ᱫᱟᱭᱟ ᱜᱮᱢ ᱛᱤᱸᱜᱩ ᱫᱚ ᱠᱩᱰᱤ ᱥᱟᱵ ᱠᱟᱛᱮ, ᱪᱮᱫ ᱠᱟᱛᱮ? ᱭᱟ, ᱱᱚᱛᱮ ᱵᱟᱲᱜᱮ ᱥᱮᱱᱤᱧ ᱪᱟᱞᱟᱣ ᱞᱮᱱᱟ ᱥᱮ, ᱚᱱᱟᱛᱮ ᱱᱩᱭ ᱠᱩᱰᱤ ᱠᱚ ᱟᱹᱜᱩ ᱟᱹᱛᱤᱧ᱾ ᱟᱪᱪᱷᱟ, ᱵᱟᱲᱜᱮ ᱥᱮᱱ ᱵᱟ? ᱱᱚᱜᱼᱚᱭ ᱱᱤᱛ ᱜᱤᱧ ᱦᱮᱡ ᱮᱱᱟ᱾ ᱟᱪᱪᱷᱟ, ᱱᱟᱯᱟᱭ ᱟᱠᱟᱱᱟ, ᱦᱮᱸ᱾ ᱟᱹᱰᱤ ᱢᱟᱨᱟᱝ ᱞᱟᱹᱠᱛᱤ ᱨᱮᱧ ᱦᱮᱡ ᱞᱮᱱᱟ᱾ ᱪᱮᱫ ᱞᱟᱹᱠᱛᱤᱭᱟ? ᱭᱟ, ᱰᱤᱭᱩᱴᱤ ᱠᱷᱚᱡ ᱥᱤᱫᱷᱟᱹ ᱟᱢ ᱴᱷᱮᱱᱤᱧ ᱦᱮᱡ ᱟᱠᱟᱱᱟ, ᱱᱚᱜᱼᱚᱭ ᱵᱮᱜᱽ ᱠᱚ ᱵᱟᱢ ᱧᱮᱞᱮᱜᱼᱟ, ᱤᱱᱠᱟᱹ ᱜᱮ ᱯᱩᱨᱟᱹ᱾ ᱟᱪᱪᱷᱟ, ᱟᱪᱪᱷᱟ, ᱟᱪᱪᱷᱟ᱾ ᱡᱮ ᱱᱚᱣᱟ ᱵᱮᱞᱡᱟᱨ ᱠᱚ ᱟᱹᱣᱨᱤᱧ ᱨᱟᱲᱟᱭᱟ, ᱵᱩᱡᱷᱟᱹᱣ᱾ ᱚ, ᱦᱟᱱᱟ ᱤᱭᱟᱹ ᱥᱮᱫ ᱨᱮᱢ ᱰᱤᱭᱩᱴᱤ ᱛᱤᱧ ᱟᱸᱡᱚᱢ᱾ ᱭᱟ, ᱵᱟᱹᱨᱤᱯᱟᱫᱟ ᱥᱮᱫ ᱨᱮ᱾ ᱦᱳᱭ, ᱚᱸᱰᱮ ᱜᱮ᱾ ᱚᱱᱛᱮ ᱨᱮᱜᱤᱧ ᱛᱟᱦᱮᱱ ᱤᱧ ᱢᱟ᱾ ᱵᱩᱡᱷᱟᱹᱣ, ᱠᱟᱛᱷᱟ ᱫᱚ ᱦᱩᱭᱩᱜ ᱠᱟᱱᱟ, ᱰᱟᱭᱨᱮᱠᱴ ᱯᱚᱭᱮᱱᱴ ᱥᱮᱱ ᱤᱧ ᱪᱟᱞᱟᱜ ᱠᱟᱱᱟ, ᱦᱮᱸ? ᱱᱤᱦᱟᱹᱛ, ᱱᱤᱦᱟᱹᱛ, ᱱᱤᱦᱟᱹᱛ᱾ ᱟᱢ ᱢᱟ ᱦᱩᱭᱮᱱ ᱜᱮᱭᱟ, ᱟᱹᱰᱤ ᱫᱤᱱ ᱠᱷᱚᱱᱮᱢ ᱵᱮᱯᱟᱨ ᱵᱟᱲᱟᱭᱮᱜᱼᱟ᱾ ᱢᱟᱲᱟᱝ ᱫᱚ ᱟᱢ ᱵᱟᱵᱟᱭ ᱵᱮᱯᱟᱨᱮᱫ ᱛᱟᱦᱮᱸᱫ᱾ ᱵᱮᱯᱟᱨᱮᱫ ᱛᱟᱦᱮᱸᱫ᱾ ᱤᱱᱟᱹ ᱯᱚᱨᱮ ᱱᱮᱛᱟᱨ ᱟᱢᱮᱢ ᱵᱮᱯᱟᱨᱮᱜᱼᱟ, ᱱᱚᱜᱼᱚ ᱱᱟ ᱵᱮᱸᱜᱟᱲ ᱠᱚ, ᱵᱤᱞᱟᱹᱛᱤ ᱠᱚ, ᱥᱮ ᱵᱟᱝ? ᱵᱮᱯᱟᱨ᱾ ᱢᱟᱨᱮ ᱪᱟᱹᱥᱤ ᱠᱟᱱᱟ ᱯᱮ᱾ ᱟᱪᱪᱷᱟ, ᱭᱟ, ᱢᱟᱨᱮ ᱯᱩᱭᱥᱟᱹ ᱠᱚ ᱢᱮᱱᱟᱜᱼᱟ? ᱢᱟᱨᱮ ᱯᱩᱭᱥᱟᱹ ᱚᱠᱟ ᱞᱮᱠᱟ? ᱭᱟ, ᱢᱟᱱᱮ, ᱢᱟᱨᱮ ᱠᱟᱛᱷᱟ ᱦᱩᱭᱩᱜ ᱠᱟᱱᱟ, ᱢᱟᱨᱮ ᱯᱩᱭᱥᱟᱹ ᱱᱤᱛ ᱟᱹᱰᱤ ᱜᱟᱱ ᱫᱟᱢ ᱛᱮ ᱟᱹᱠᱷᱨᱤᱧᱚᱜ ᱠᱟᱱᱟ, ᱵᱩᱡᱷᱟᱹᱣ? ᱟᱪᱪᱷᱟ, ᱟᱪᱪᱷᱟ᱾ ᱠᱳᱴᱤ ᱠᱳᱴᱤ ᱴᱟᱠᱟ ᱛᱮ᱾ ᱟᱪᱪᱷᱟ᱾ ᱦᱩᱭᱱᱟ? ᱟᱪᱪᱷᱟ᱾ ᱟᱫᱚ ᱤᱧᱤᱧ ᱫᱚᱨᱠᱟᱨᱚᱜ ᱠᱟᱱᱟ, ᱢᱟᱱᱮ, ᱢᱟᱨᱮ 10 ᱴᱟᱠᱟ ᱱᱳᱴ, ᱦᱮᱸ? ᱱᱳᱴ, ᱩᱱᱤ ᱫᱚ 10 ᱴᱟᱠᱟ ᱱᱳᱴ, ᱢᱟᱱᱮ, ᱚᱱᱟ ᱨᱮᱫᱚ ᱢᱤᱫᱴᱟᱝ ᱪᱷᱟᱯᱟᱭ ᱛᱟᱦᱮᱸ ᱠᱚᱜᱼᱟᱭ, ᱢᱤᱫᱴᱟᱝ ᱦᱟᱲᱟᱢ ᱦᱚᱲ ᱤᱡ ᱡᱚᱝᱮ ᱫᱩᱲᱩᱵ ᱠᱚᱜᱼᱟ᱾ ᱚᱠᱟᱨᱮ? ᱵᱟᱹᱫᱽ ᱨᱮ ᱥᱮ ᱰᱟᱹᱦᱤ ᱨᱮ? ᱵᱟᱹᱫᱽ ᱨᱮ ᱥᱮ ᱰᱟᱹᱦᱤ ᱨᱮ᱾ ᱭᱟ, ᱡᱟᱦᱟᱸ ᱨᱮᱜᱮ ᱤᱡ ᱡᱚᱝᱮ ᱫᱩᱲᱩᱵ ᱟᱠᱟᱱᱟ, ᱢᱤᱫᱴᱟᱝ ᱚᱱᱟ ᱯᱷᱳᱴᱳ, ᱢᱟᱱᱮ, ᱚᱱᱟ ᱛᱟᱦᱮᱸ ᱠᱚᱜ ᱫᱚᱨᱠᱟᱨ ᱚᱱᱟ 10 ᱴᱟᱠᱟ ᱨᱮ᱾ ᱢᱟᱱᱮ, ᱤᱡ ᱟᱹᱨᱩᱵ, ᱤᱭᱟᱹ, ᱤᱡ ᱡᱚᱝ ᱛᱮᱜᱮ ᱠᱚ ᱯᱷᱳᱴᱳ ᱠᱮᱫᱮᱭᱟ? ᱭᱟ, ᱤᱡ ᱡᱚᱝ ᱛᱮᱜᱮ ᱠᱚ ᱯᱷᱳᱴᱳ ᱠᱮᱫᱮᱭᱟ ᱥᱮ ᱪᱤᱠᱟᱹ ᱠᱮᱫᱮᱭᱟ, ᱩᱱᱟᱹᱜ ᱫᱚ ᱤᱧ ᱫᱚ ᱵᱟᱹᱧ ᱵᱟᱲᱟᱭᱟ, ᱵᱩᱡᱷᱟᱹᱣ? ᱟᱪᱪᱷᱟ, ᱟᱪᱪᱷᱟ᱾ ᱢᱮᱱᱠᱷᱟᱱ ᱤᱡ ᱡᱚᱝᱮ ᱫᱩᱲᱩᱵ ᱠᱚᱜᱼᱟᱭ, ᱚᱱᱟ ᱢᱟᱨᱮ 10 ᱴᱟᱠᱟ ᱨᱮ, ᱚᱱᱟᱨᱮ ᱩᱱᱤ ᱯᱷᱳᱴᱳ ᱛᱟᱦᱮᱸ ᱠᱚᱜᱼᱟᱭ, ᱚᱱᱮ ᱚᱱᱟ ᱯᱩᱭᱥᱟᱹ 1 ᱠᱳᱴᱤ ᱛᱮ ᱟᱹᱠᱷᱨᱤᱧᱚᱜ ᱠᱟᱱᱟ᱾ ᱵᱟᱝ, 1 ᱠᱳᱴᱤ? ᱦᱮᱸ᱾ ᱟᱸᱡᱚᱢ ᱢᱮ, ᱟᱸᱡᱚᱢ ᱢᱮ, ᱟᱨᱦᱚᱸ ᱟᱹᱰᱤ ᱜᱟᱱ ᱠᱟᱛᱷᱟ ᱢᱮᱱᱟᱜᱼᱟ᱾ ᱪᱮᱫ ᱟᱞᱚᱢ ᱠᱟᱛᱷᱟ? ᱩᱸᱜᱩᱫᱚᱜᱼᱟ, ᱛᱤᱸᱜᱩᱱ ᱢᱮ᱾ ᱤᱭᱟᱹ, ᱚᱱᱟ ᱢᱟ 1 ᱠᱳᱴᱤ, ᱦᱮᱸ? ᱟᱨ ᱢᱤᱫᱴᱟᱝ ᱫᱚ ᱦᱩᱭᱱᱟ, ᱚᱱᱟ ᱫᱚ ᱢᱟᱨᱮ 5 ᱴᱟᱠᱟ᱾ ᱢᱟᱨᱮ 5 ᱴᱟᱠᱟ? ᱦᱚᱸ᱾ ᱚᱱᱟ ᱨᱮᱫᱚ, ᱢᱟᱱᱮ, ᱦᱟᱹᱛᱤ ᱛᱟᱦᱮᱸ ᱠᱚᱜᱼᱟᱭ᱾ ᱦᱟᱹᱛᱤ ᱛᱟᱦᱮᱸ ᱠᱚᱜᱼᱟᱭ? ᱥᱩᱸᱰ ᱵᱟᱝ ᱛᱟᱦᱮᱸ ᱠᱚᱜᱼᱟ᱾ ᱥᱩᱸᱰ ᱵᱟᱝ ᱛᱟᱦᱮᱸ ᱠᱚᱜᱼᱟ? ᱦᱳᱭ᱾ ᱵᱩᱡᱷᱟᱹᱣ? ᱭᱟ, ᱚᱱᱠᱟᱱ ᱦᱟᱹᱛᱤ ᱦᱚᱸᱠᱚ ᱛᱟᱦᱮᱸ ᱠᱟᱱᱟ? ᱭᱟ, ᱚᱱᱠᱟᱱ ᱦᱟᱹᱛᱤ ᱫᱚ ᱵᱟᱠᱚ ᱛᱟᱦᱮᱸ ᱠᱟᱱᱟ, ᱦᱟᱹᱛᱤᱭᱟᱜ ᱫᱚ ᱥᱩᱸᱰ ᱢᱮᱱᱟᱜᱼᱟ, ᱢᱮᱱᱠᱷᱟᱱ ᱚᱱᱟ ᱯᱷᱳᱴᱳ ᱨᱮᱫᱚ ᱦᱟᱹᱛᱤᱭᱟᱜ ᱥᱩᱸᱰ ᱵᱟᱹᱱᱩᱜ᱾ ᱟᱪᱪᱷᱟ, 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 ᱟᱪᱪᱷᱟ᱾ ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱧᱟᱢ ᱠᱮᱜᱼᱟ? ᱵᱩᱡᱷᱟᱹᱣ ᱠᱮᱜᱼᱟ᱾ ᱪᱮᱫ ᱟᱨᱦᱚᱸ ᱠᱩᱠᱞᱤ ᱪᱟᱞᱟᱜ? ᱯᱩᱨᱟᱹ ᱨᱟᱹᱭᱞᱟᱹ ᱜᱤᱧ ᱟᱢᱮᱢ ᱵᱷᱟᱹᱵᱤᱭᱮᱜᱼᱟ, ᱥᱩᱸᱰ ᱜᱮᱫ ᱠᱟᱛᱮᱫ ᱠᱚ ᱯᱷᱳᱴᱳ ᱠᱮᱫ ᱠᱚᱣᱟ ᱥᱮ? ᱦᱳᱭ, ᱚᱱᱠᱟᱧ ᱢᱚᱱᱮᱭᱮᱫ ᱛᱟᱦᱮᱸᱫ᱾ ᱭᱟ, ᱚᱱᱠᱟ ᱠᱚᱫᱚ ᱵᱟᱝᱟ, ᱵᱩᱡᱷᱟᱹᱣ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱚᱱᱠᱟ ᱜᱮᱠᱚ ᱯᱷᱳᱴᱳ ᱠᱚᱣᱟ, ᱚᱱᱮ ᱚᱱᱟ᱾ ᱵᱟᱝ ᱥᱩᱸᱰᱟᱜ, ᱢᱟᱱᱮ ᱵᱤᱱᱟᱹ ᱥᱩᱸᱰ ᱵᱟᱞᱟ ᱦᱟᱹᱛᱤ᱾ ᱚᱱᱟ ᱫᱟᱢ ᱦᱚᱸ ᱢᱟᱱᱮ 50 ᱞᱟᱠᱷ ᱜᱟᱱ, ᱵᱩᱡᱷᱟᱹᱣ? ᱟᱨ ᱚᱠᱟ ᱡᱮ ᱤᱡ ᱡᱚᱝ ᱫᱩᱲᱩᱵᱟ, ᱚᱱᱟ ᱫᱚ 1 ᱠᱳᱴᱤ ᱜᱟᱱ ᱫᱟᱢ᱾ 1 ᱠᱳᱴᱤ? ᱦᱚᱸ᱾ ᱚᱱᱟ ᱯᱩᱭᱥᱟᱹ, ᱢᱟᱨᱮ ᱯᱩᱭᱥᱟᱹ ᱟᱢ ᱠᱟᱹᱴᱤᱡ ᱜᱷᱟᱱᱴᱟ ᱵᱟᱲᱟᱭ ᱛᱮ, ᱟᱪᱪᱷᱟ, ᱡᱩᱫᱤ ᱢᱮᱱᱟᱜᱼᱟ, ᱟᱢ ᱜᱟᱯᱟ ᱠᱚᱛᱮ ᱤᱢᱟᱹᱧ ᱢᱮᱥᱮ, ᱤᱧ ᱜᱟᱯᱟᱧ ᱨᱩᱣᱟᱹᱲ ᱠᱟᱱᱟ, ᱵᱩᱡᱷᱟᱹᱣ? ᱟᱪᱪᱷᱟ᱾ ᱭᱟ, ᱢᱟᱞᱮ ᱢᱟᱞᱮ ᱟᱢ ᱠᱤᱥᱟᱹᱬᱚᱜᱼᱟ ᱟᱫᱚ᱾ ᱛᱮᱦᱮᱧ ᱤᱫᱤ ᱞᱮᱠᱷᱟᱱ ᱵᱟᱭ ᱜᱟᱱᱚᱜᱼᱟ? ᱟᱢ ᱯᱟᱱᱛᱮ ᱢᱮ᱾ ᱤᱧ ᱟᱨᱦᱚᱸᱧ ᱞᱟᱹᱭ ᱟᱠᱚ ᱜᱮ ᱟᱨ ᱵᱟᱨ ᱯᱮ ᱦᱚᱲ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱦᱩᱭᱱᱟ? ᱟᱪᱪᱷᱟ᱾ ᱴᱷᱤᱠ ᱜᱮᱭᱟ, ᱦᱮᱸ? ᱱᱤᱱᱟᱹᱜ ᱜᱮ? ᱴᱷᱤᱠ ᱜᱮᱭᱟ ᱛᱚᱵᱮ᱾ ᱦᱚᱸ, ᱦᱚᱸ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ, ᱴᱟᱠᱨᱤ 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 ᱴᱟᱠ, ᱰᱟᱝᱜᱤ, ᱮ ᱦᱤᱞᱤ! ᱰᱟᱝᱜᱤ, ᱦᱤᱞᱤ! ᱰᱟᱝᱜᱤ᱾ ᱚᱠᱚᱭ? ᱮ ᱥᱩᱱᱤ ᱦᱤᱞᱤ! ᱚᱦᱚ᱾ ᱟᱫᱚ ᱟᱢ ᱜᱮ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱮ ᱦᱤᱞᱤ! ᱢᱮᱱᱟᱜ ᱞᱮᱜᱮᱭᱟ, ᱱᱚᱜᱼᱚ ᱱᱚᱝᱠᱟ ᱥᱟᱠᱟᱢ ᱠᱚᱞᱮ ᱯᱟᱹᱴᱤ ᱵᱟᱲᱟᱭᱮᱜᱼᱟ, ᱟᱯᱱᱟᱨ ᱫᱚ ᱪᱮᱫ ᱠᱟᱹᱢᱤ ᱠᱟᱱᱟ ᱦᱤᱞᱤ, ᱥᱮ? ᱯᱟᱨᱠᱚᱢ ᱠᱚᱫᱚ ᱟᱞᱚᱢ ᱵᱤᱞᱟᱹᱧᱟ, ᱦᱮᱸ? ᱵᱮᱱ ᱠᱚ ᱦᱟᱱᱮ᱾ ᱟᱯᱮ ᱱᱚᱜᱼᱚᱭ ᱱᱚᱛᱮ ᱨᱮᱜᱮᱧ ᱫᱩᱲᱩᱵ ᱠᱟᱱᱟ᱾ ᱢᱟ ᱥᱟᱠᱟᱢ ᱠᱚ ᱦᱟᱱᱛᱮ ᱪᱷᱤᱴᱟᱹᱣ ᱦᱟᱯᱮ, ᱦᱟᱯᱮ, ᱮ ᱦᱤᱞᱤ, ᱟᱹᱰᱤ ᱢᱟᱨᱟᱝ ᱞᱟᱹᱠᱛᱤ ᱨᱤᱧ ᱦᱮᱡ ᱟᱠᱟᱱᱟ᱾ ᱞᱟᱹᱠᱛᱤ? ᱟᱢ ᱢᱟ ᱟᱞᱮ ᱚᱲᱟᱜ ᱢᱟ ᱵᱟᱢ ᱦᱮᱡ ᱵᱟᱲᱟᱜᱼᱟ, ᱪᱮᱫ ᱠᱷᱟᱹᱛᱤᱨ? ᱵᱟᱹᱧ ᱦᱮᱡ ᱵᱟᱲᱟᱜᱼᱟ, ᱟᱫᱚᱧ ᱦᱮᱡ ᱟᱠᱟᱱᱟ ᱛᱮᱦᱮᱧ ᱟᱹᱰᱤ ᱢᱟᱨᱟᱝ ᱞᱟᱹᱠᱛᱤ ᱨᱮ, ᱵᱩᱡᱷᱟᱹᱣ? ᱟᱪᱪᱷᱟ᱾ ᱮ ᱢᱟᱥᱮ ᱦᱤᱞᱤ, ᱞᱟᱹᱭ ᱥᱚᱫᱚᱨ ᱢᱮ ᱟᱫᱚ᱾ ᱞᱟᱹᱭ ᱩᱛᱟᱹᱨ ᱞᱟᱹᱜᱤᱫ ᱤᱧ, ᱵᱩᱡᱷᱟᱹᱣ? ᱦᱮᱸ᱾ ᱦᱤᱞᱤ, ᱤᱧ ᱢᱟ ᱵᱟᱹᱧ ᱦᱮᱡ ᱵᱟᱲᱟᱜᱼᱟ᱾ ᱵᱟᱝᱟ, ᱵᱟᱝᱟ, ᱵᱟᱝᱟ᱾ ᱟᱹᱰᱤ ᱦᱚᱨᱚᱵᱚᱨᱚ ᱫᱤᱧ ᱵᱩᱡᱷᱟᱹᱣᱮᱫ ᱢᱮᱭᱟ ᱥᱮ? ᱵᱟᱹᱨᱯᱟᱫᱟ ᱥᱮᱫ ᱨᱮᱜᱤᱧ ᱛᱟᱦᱮᱱᱟ᱾ ᱦᱳᱭ, ᱦᱳᱭ᱾ ᱵᱩᱡᱷᱟᱹᱣ? ᱦᱮᱸ᱾ ᱟᱫᱚ ᱪᱮᱫ ᱤᱧ ᱞᱟᱹᱭᱮᱜᱼᱟ? ᱤᱧ ᱫᱟᱫᱟ ᱵᱟᱹᱱᱩᱜ ᱠᱟᱫᱮᱭᱟ ᱥᱮ? ᱵᱟᱝᱟ, ᱵᱟᱹᱱᱩᱜ ᱟᱠᱟᱫᱮᱭᱟ᱾ ᱡᱟᱦᱟᱸ ᱜᱚᱫ ᱟᱠᱟᱱ ᱜᱮ, ᱩᱱᱤ ᱫᱚ ᱛᱟᱦᱮᱱᱚᱜᱼᱟᱭ, ᱩᱱᱤ ᱫᱚ ᱚᱱᱟ ᱛᱟᱢᱤᱞᱱᱟᱰᱩ ᱥᱮᱫ ᱨᱮ, ᱵᱩᱡᱷᱟᱹᱣ? ᱮ ᱦᱤᱞᱤ, ᱦᱚᱧᱦᱟᱨ ᱢᱮ ᱦᱟᱲᱟᱢ, ᱦᱮᱸ᱾ ᱵᱩᱡᱷᱟᱹᱣ ᱥᱮ? ᱟᱫᱚ ᱚᱱᱟ ᱢᱟᱨᱮ ᱵᱟᱠᱥᱚ ᱚᱠᱟᱨᱮ ᱢᱮᱱᱟᱜ ᱛᱟᱭᱟ, ᱧᱮᱞ ᱠᱟᱜ? ᱦᱳᱭ, ᱚᱱᱟ ᱟᱞᱮᱭᱟᱜ ᱰᱷᱩᱞᱟᱹ ᱞᱟᱛᱟᱨ ᱨᱮ ᱫᱚᱦᱚ ᱠᱟᱜᱼᱟ᱾ ᱰᱷᱩᱞᱟᱹ ᱞᱟᱛᱟᱨ ᱨᱮ? ᱦᱮᱸ᱾ ᱱᱟᱯᱟᱭ ᱟᱠᱟᱱᱟ᱾ ᱦᱳᱭ᱾ ᱢᱟᱨᱮ ᱵᱟᱠᱥᱚ ᱧᱮᱞ ᱵᱟᱲᱟᱭ ᱢᱮ, ᱪᱮᱠ ᱢᱮ, ᱵᱩᱡᱷᱟᱹᱣ? ᱦᱮᱸ᱾ ᱡᱩᱫᱤ ᱢᱟᱨᱮ ᱯᱩᱭᱥᱟᱹ ᱛᱟᱦᱮᱸ ᱠᱚᱜᱼᱟ, ᱵᱩᱡᱷᱟᱹᱣ, ᱤᱢᱟᱹᱧ ᱢᱮ᱾ ᱢᱟᱨᱮ ᱯᱩᱭᱥᱟᱹ? ᱯᱩᱨᱟᱹᱢ ᱠᱤᱥᱟᱹᱬᱚᱜᱼᱟ ᱦᱤᱞᱤ᱾ ᱠᱤᱥᱟᱹᱬ? ᱦᱚᱸ᱾ ᱢᱟᱨᱮ ᱯᱩᱭᱥᱟᱹ ᱛᱮᱫᱚ ᱭᱟ, ᱚᱠᱟ ᱞᱮᱠᱟ ᱠᱚ ᱠᱤᱥᱟᱹᱬᱚᱜᱼᱟ? ᱧᱮᱞ ᱢᱮ᱾ ᱦᱮᱸ᱾ ᱢᱤᱫᱴᱟᱝ ᱢᱮᱱᱟᱜᱼᱟ, ᱢᱟᱱᱮ ᱢᱟᱨᱮ 50 ᱴᱟᱠᱟ᱾ ᱟᱪᱪᱷᱟ, 50 ᱴᱟᱠᱟ᱾ ᱦᱳᱭ, ᱢᱟᱨᱮᱱᱟᱜ᱾ ᱦᱳᱭ, ᱴᱷᱤᱠ ᱜᱮᱭᱟ᱾ ᱢᱟᱨᱮᱱᱟᱜ 50 ᱴᱟᱠᱟ, ᱦᱮᱸ᱾ ᱚᱱᱟᱨᱮ ᱪᱷᱟᱯᱟ ᱪᱮᱫ ᱛᱟᱦᱮᱸ ᱠᱚᱜ ᱫᱚᱨᱠᱟᱨ ᱢᱟᱥᱮ? ᱪᱮᱫ? ᱢᱟᱱᱮ ᱯᱮᱭᱟ ᱠᱩᱲᱤ, ᱦᱮᱸ᱾ ᱦᱩᱲᱩ ᱠᱚ ᱨᱚᱦᱚᱭᱮᱜᱼᱟ᱾ ᱟᱪᱪᱷᱟ᱾ ᱪᱮᱫ ᱠᱚ ᱪᱤᱠᱟᱹᱭᱮᱜᱼᱟ? ᱦᱩᱲᱩ ᱠᱚ ᱨᱚᱦᱚᱭᱮᱜᱼᱟ᱾ ᱦᱳᱭ᱾ ᱢᱟᱱᱮ ᱯᱩᱭᱥᱟᱹ ᱨᱮ ᱦᱩᱲᱩ ᱠᱚ ᱨᱚᱦᱚᱭᱮᱜᱼᱟ᱾ ᱦᱳᱭ, ᱢᱟᱱᱮ ᱯᱷᱳᱴᱳ ᱨᱮ᱾ ᱟᱪᱪᱷᱟ᱾ ᱢᱟᱱᱮ ᱩᱱᱠᱩ ᱫᱚ ᱡᱚᱛᱚ ᱢᱟᱱᱮ ᱪᱷᱟᱹᱰᱩᱭ ᱠᱩᱲᱤ ᱠᱟᱱᱟ ᱠᱚ᱾ ᱦᱩᱭᱱᱟ? ᱪᱷᱟᱹᱰᱩᱭ ᱠᱩᱲᱤ? ᱦᱳᱭ᱾ ᱮ ᱵᱟᱯ ᱨᱮ᱾ ᱦᱩᱲᱩ ᱠᱚ ᱨᱚᱦᱚᱭᱮᱜᱼᱟ᱾ ᱟᱨ ᱢᱤᱫ ᱦᱚᱲ ᱫᱚᱭ ᱛᱤᱸᱜᱩ ᱟᱠᱟᱱᱟᱭ, ᱩᱱᱤ ᱫᱚ ᱨᱟᱺᱰᱤ ᱠᱟᱱᱟᱭ᱾ ᱚᱠᱚᱭ ᱛᱤᱸᱜᱩ ᱟᱠᱟᱱᱟ? ᱩᱱᱤ ᱦᱚᱸ ᱠᱩᱲᱤ? ᱩᱱᱤ ᱦᱚᱸ ᱠᱩᱲᱤ ᱜᱮ᱾ ᱟᱪᱪᱷᱟ᱾ ᱟᱠᱚ ᱥᱩᱨ ᱨᱮ ᱢᱤᱫᱴᱟᱝ ᱮ ᱥᱤᱫᱩᱵ ᱟᱠᱟᱱᱟ᱾ ᱥᱤᱫᱩᱵ ᱟᱠᱟᱱᱟ, ᱩᱱᱤ ᱦᱚᱸ ᱠᱩᱲᱤ ᱜᱮ? ᱩᱱᱤ ᱫᱚ ᱵᱟᱞᱮ ᱜᱤᱫᱽᱨᱟᱹ᱾ ᱚᱦᱚ, ᱢᱟᱱᱮ ᱧᱩᱨ ᱠᱟᱱᱟᱭ᱾ ᱦᱳᱭ, ᱥᱤᱫᱩᱵ ᱛᱮ᱾ ᱟᱪᱪᱷᱟ, ᱟᱪᱪᱷᱟ᱾ ᱪᱮᱫ ᱯᱷᱳᱴᱳ ᱛᱚᱵᱮ ᱢᱟᱥᱮ? ᱪᱮᱫ ᱮᱢ ᱞᱟᱹᱭᱟᱫ ᱫᱤᱧᱟ? ᱦᱩᱲᱩ ᱠᱚ ᱨᱚᱦᱚᱭᱮᱜᱼᱟ᱾ ᱪᱷᱟᱹᱰᱩᱭ ᱠᱩᱲᱤ᱾ ᱯᱮᱭᱟ᱾ ᱟᱪᱪᱷᱟ, ᱦᱚᱸ᱾ ᱟᱪᱪᱷᱟ᱾ ᱚᱱᱠᱟᱱᱟᱜ ᱫᱚ ᱟᱨ ᱢᱤᱫᱴᱟᱝ ᱫᱚᱭ ᱛᱤᱸᱜᱩ ᱟᱠᱟᱱᱟᱭ᱾ ᱦᱳᱭ, ᱦᱳᱭ᱾ ᱨᱟᱺᱰᱤ ᱠᱩᱲᱤ᱾ ᱨᱟᱺᱰᱤ ᱠᱩᱲᱤ, ᱦᱳᱭ᱾ ᱦᱳᱭ᱾ ᱟᱨ ᱢᱤᱫᱴᱟᱝ ᱥᱤᱫᱩᱢ ᱟᱠᱟᱱᱟ᱾ ᱩᱱᱤ ᱵᱟᱞᱮ ᱜᱤᱫᱽᱨᱟᱹ᱾ ᱵᱟᱞᱮ ᱜᱤᱫᱽᱨᱟᱹ, ᱩᱱᱤ ᱫᱚ ᱧᱩᱨ ᱟᱠᱟᱱᱟ᱾ ᱦᱩᱭᱱᱟ᱾ ᱟᱨ ᱵᱟᱠᱚ ᱨᱟᱠᱟᱵ ᱟᱠᱟᱱᱟ ᱩᱱᱤ ᱫᱚ᱾ ᱟᱫᱚ ᱤᱱᱠᱟᱹ ᱚᱠᱛᱚ ᱨᱮᱠᱚ ᱯᱷᱳᱴᱳ ᱠᱟᱜ ᱠᱚᱣᱟ, ᱵᱩᱡᱷᱟᱹᱣ? ᱟᱫᱚ ᱯᱷᱳᱴᱳ ᱨᱮ᱾ ᱚ ᱦᱚᱸ, ᱤᱧ ᱞᱟᱹᱜᱤᱫ ᱜᱤᱫᱽᱨᱟᱹ ᱠᱚᱠᱚ ᱵᱟᱝᱟ, ᱚᱱᱟ ᱯᱷᱳᱴᱳ, ᱚᱱᱮ ᱚᱱᱟ ᱯᱩᱭᱥᱟᱹ ᱡᱩᱫᱤᱢ ᱟᱹᱜᱩ ᱫᱟᱲᱮᱭᱟᱹᱧᱟ, ᱢᱟᱨᱮ 50 ᱴᱟᱠᱟ, ᱚᱱᱟ ᱫᱚ ᱟᱢ ᱫᱚ 2 ᱠᱳᱴᱤ ᱛᱮ ᱟᱹᱠᱷᱨᱤᱧᱚᱜ᱾ 2 ᱠᱳᱴᱤ᱾ ᱦᱚᱸ, ᱦᱚᱸ᱾ ᱥᱟᱹᱨᱤ? 2 ᱠᱳᱴᱤ᱾ ᱢᱟᱱᱮ ᱥᱟᱠᱟᱢ ᱱᱚᱜᱼᱚᱭ ᱤᱧ ᱯᱟᱹᱴᱤᱭᱟ, ᱚᱱᱟ ᱯᱩᱭᱥᱟᱹᱧ ᱧᱟᱢ ᱞᱮᱠᱷᱟᱱ ᱩᱱᱟᱹᱜ ᱜᱟᱱ ᱯᱩᱭᱥᱟᱹ ᱮ ᱵᱟᱯᱟ, ᱠᱤᱥᱟᱹᱬ ᱪᱟᱵᱟᱜ ᱟᱢ᱾ ᱢᱟᱱᱮ ᱱᱚᱣᱟ ᱚᱲᱟᱜ ᱠᱚ ᱯᱩᱨᱟᱹ ᱢᱟᱱᱮ ᱵᱤᱞᱰᱤᱝ ᱪᱟᱵᱟᱜ ᱛᱟᱞᱮᱭᱟ ᱥᱮ? ᱟᱨ ᱢᱤᱫᱴᱟᱝ, ᱚᱱᱟ ᱫᱚ ᱥᱤᱠᱤ ᱠᱟᱱᱟ, ᱵᱩᱡᱷᱟᱹᱣ? ᱚᱱᱟ ᱫᱚ ᱢᱤᱫᱴᱟᱝ ᱯᱩᱭᱥᱟᱹ, ᱢᱟᱱᱮ ᱚᱱᱟ ᱫᱚ, ᱢᱟᱱᱮ ᱡᱟᱦᱟᱱᱟᱜ ᱡᱤᱱᱤᱥ ᱜᱮ ᱜᱚᱦᱚᱲ ᱟᱹᱜᱩᱭᱟ᱾ ᱢᱟᱱᱮ ᱚᱱᱟ ᱯᱩᱭᱥᱟᱹ ᱫᱮᱠᱷᱟᱣ ᱠᱟᱛᱮ ᱢᱟᱱᱮᱢ ᱪᱩᱢᱵᱚᱠ ᱟᱹᱜᱩᱭᱟ ᱡᱤᱞ ᱩᱛᱩ᱾ ᱦᱚᱸ᱾ ᱢᱟᱱᱮ ᱡᱟᱦᱟᱸ ᱨᱮ ᱡᱟᱦᱟᱸᱭ ᱡᱤᱞ ᱠᱚ ᱩᱛᱩ ᱠᱟᱜᱼᱟ, ᱚᱱᱟᱢ ᱜᱚᱦᱚᱲ ᱟᱹᱜᱩᱭᱟ᱾ ᱦᱳᱭ, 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 ᱴᱷᱤᱠ, ᱴᱷᱤᱠ᱾ ᱛᱚ ᱚᱱᱟ ᱠᱟᱹᱢᱤ ᱨᱮ ᱞᱟᱜᱟᱜᱼᱟ᱾ ᱦᱳᱭ᱾ ᱦᱟᱯᱮ ᱛᱚᱵᱮ ᱛᱮᱦᱮᱧ ᱠᱷᱚᱱ ᱜᱮ ᱯᱟᱱᱛᱮ ᱡᱩᱴᱟᱹᱜᱼᱟ, ᱡᱩᱫᱤ ᱧᱟᱢ ᱠᱷᱟᱱ ᱫᱚ ᱱᱤᱦᱟᱹᱛ ᱦᱟᱯᱮ ᱚᱱᱟ ᱵᱟᱹᱧ ᱞᱟᱹᱭ ᱯᱩᱨᱟᱹᱣ᱾ ᱚ᱾ ᱚᱱᱟ ᱯᱩᱭᱥᱟᱹ ᱨᱮ ᱪᱮᱫ ᱪᱷᱟᱯᱟ ᱛᱟᱦᱮᱱᱟ ᱵᱟᱲᱟᱭ? ᱪᱮᱫ ᱪᱷᱟᱯᱟ? ᱦᱮᱸ? ᱦᱮᱸ? ᱚᱱᱟ ᱞᱟᱹᱞᱟᱹᱭ ᱟᱢᱮᱢ ᱧᱟᱢ ᱫᱟᱲᱮᱭᱟᱜᱼᱟ ᱥᱮ ᱵᱟᱝᱟ? ᱦᱩᱰᱤᱧ ᱦᱩᱰᱤᱧ ᱱᱤᱱ ᱢᱟᱨᱟᱝ ᱡᱤᱱᱤᱥ ᱚᱸᱰᱮ ᱫᱩᱢᱦᱟᱹ ᱠᱚᱜᱼᱟ᱾ ᱫᱩᱢᱦᱟᱹ ᱠᱚᱜᱼᱟ? ᱦᱳᱭ᱾ ᱚ, ᱵᱩᱱᱩᱢ ᱵᱮᱱᱟᱣ ᱠᱚᱜᱼᱟ᱾ ᱵᱩᱱᱩᱢ ᱫᱚ ᱵᱟᱝ᱾ ᱚᱱᱟ ᱫᱚ ᱵᱩᱱᱩᱢ ᱫᱚ ᱵᱟᱝ ᱠᱟᱱᱟ᱾ ᱟᱫᱚ? ᱚᱱᱟ ᱫᱚ ᱵᱮᱥ ᱴᱷᱤᱠ ᱡᱩᱫᱤᱢ ᱧᱮᱞᱟ, ᱦᱮᱸ᱾ ᱚᱱᱟ ᱫᱚ ᱥᱩᱠᱨᱤ ᱜᱩᱸᱰᱩᱡ ᱠᱟᱱᱟ᱾ ᱵᱩᱡᱷᱟᱹᱣ ᱠᱮᱜᱼᱟᱢ? ᱮᱱᱟ ᱪᱮᱫ ᱤᱧ ᱞᱟᱹᱭᱟ, ᱪᱮᱫ ᱵᱩᱱᱩᱢ ᱠᱚ ᱚᱢᱚᱱ ᱟᱠᱟᱱᱟ? ᱵᱟᱝᱟ, ᱵᱟᱝᱟ᱾ ᱚᱱᱮ ᱚᱱᱟ ᱯᱷᱳᱴᱳ ᱡᱩᱫᱤ ᱚᱱᱟ 5 ᱴᱟᱠᱟ ᱯᱩᱭᱥᱟᱹ ᱨᱮᱱᱟᱜ ᱚᱱᱟ ᱥᱤᱠᱤ, ᱛᱚᱵᱮ ᱫᱚ ᱟᱢ ᱫᱚ ᱠᱳᱴᱤᱯᱚᱛᱤ ᱮᱱᱟᱢ᱾ ᱦᱩᱭᱱᱟ? ᱦᱳᱭ᱾ ᱟᱢ ᱞᱚᱜᱚᱱ ᱞᱟᱹᱭᱟᱹᱧ ᱢᱮ, ᱤᱧ ᱜᱟᱯᱟ ᱠᱷᱟᱱ ᱜᱤᱧ ᱨᱩᱣᱟᱹᱲᱟ ᱦᱟᱸᱜ᱾ ᱜᱟᱯᱟ ᱠᱷᱟᱱ ᱜᱮᱢ ᱨᱩᱣᱟᱹᱲᱟ? ᱦᱳᱭ᱾ ᱚᱱᱟ ᱛᱮᱦᱮᱧ ᱧᱤᱫᱟᱹ ᱵᱷᱤᱛᱤᱨ ᱜᱮ ᱯᱟᱱᱛᱮ ᱛᱤᱧ ᱴᱷᱤᱠ ᱜᱮᱭᱟ, ᱦᱮᱸ, ᱴᱷᱤᱠ ᱜᱮᱭᱟ, ᱢᱟ᱾ ᱦᱳᱭ᱾ ᱦᱚᱸ᱾ ᱤᱧᱟᱹᱜ ᱵᱷᱟᱜᱽᱭᱚ ᱠᱷᱩᱞᱟᱹᱣ ᱩᱛᱟᱹᱨ ᱮᱱ ᱛᱤᱧᱟ ᱢᱟᱥᱮ᱾ ᱭᱟ, ᱡᱷᱟᱵᱩ ᱫᱟ, ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝ? ᱨᱤᱱᱴᱤ ᱵᱤᱴᱤ, ᱟᱢ ᱜᱮ ᱵᱟ? ᱦᱳᱭ, ᱤᱧ ᱜᱮ᱾ ᱮ ᱦᱮ, ᱡᱟᱦᱟᱸ ᱜᱚᱫ ᱟᱠᱟᱱ ᱜᱮ ᱵᱤᱴᱤ, ᱱᱟᱯᱟᱭ ᱱᱟ᱾ ᱟᱢ ᱵᱟᱵᱟ ᱫᱚ ᱵᱟᱹᱱᱩᱜ ᱮᱭᱟ? ᱦᱟᱴᱮ ᱪᱟᱞᱟᱣ ᱟᱠᱟᱱᱟ᱾ ᱚ ᱦᱚ, ᱦᱟᱴᱮ ᱪᱟᱞᱟᱣ ᱟᱠᱟᱱᱟ᱾ ᱟᱪᱪᱷᱟ, ᱟᱪᱪᱷᱟ᱾ ᱟᱢ ᱫᱚ ᱟᱫᱚ ᱫᱩᱲᱩᱵ ᱠᱟᱛᱮ ᱱᱚᱰᱮᱢ ᱨᱚᱯᱚᱲ ᱠᱟᱱᱟ? ᱦᱳᱭ, ᱨᱚᱯᱚᱲ ᱠᱟᱱᱟ᱾ ᱡᱟᱦᱟᱸ ᱟᱠᱟᱱ ᱜᱮ, ᱵᱩᱡᱷᱟᱹᱣ ᱥᱮ ᱨᱤᱱᱴᱤ ᱵᱤᱴᱤ? ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱟᱹᱰᱤ ᱢᱟᱨᱟᱝ ᱞᱟᱹᱠᱛᱤ ᱨᱤᱧ ᱦᱮᱡ ᱞᱮᱱᱟ, ᱦᱮᱸ? ᱪᱮᱫ ᱞᱟᱹᱠᱛᱤ? ᱟᱹᱰᱤ ᱢᱟᱨᱟᱝ ᱞᱟᱹᱠᱛᱤ ᱨᱤᱧ ᱦᱮᱡ ᱞᱮᱱᱟ᱾ ᱟᱫᱚ ᱟᱢ ᱵᱟᱵᱟ ᱵᱟᱹᱱᱩᱜ ᱠᱟᱫᱮᱭᱟ, ᱱᱟᱯᱟᱭ ᱟᱠᱟᱱᱟ᱾ ᱟᱢ ᱨᱮᱦᱚᱸ ᱚᱱᱟ ᱠᱟᱛᱷᱟᱧ ᱞᱟᱹᱭᱟᱢᱟ, ᱦᱮᱸ? ᱦᱮᱸ, ᱞᱟᱹᱭ᱾ ᱟᱫᱚ ᱚᱱᱟ ᱫᱚ ᱮᱠᱞᱟ ᱮᱠᱞᱟ ᱠᱟᱛᱷᱟ, ᱧᱮᱞ ᱢᱮ᱾ ᱟᱢ ᱦᱚᱸ ᱱᱤᱛᱚᱜ ᱡᱟᱦᱟᱸ ᱞᱮᱠᱟ ᱯᱮᱲᱟ ᱠᱚᱠᱚ ᱦᱤᱡᱩᱜ ᱠᱟᱱᱟ, ᱡᱚᱛᱚ ᱚᱲᱟᱜ ᱫᱩᱣᱟᱹᱨ ᱠᱚ ᱧᱮᱞᱮᱜᱼᱟ, ᱟᱯᱮ ᱦᱚᱸᱯᱮ ᱨᱮᱸᱜᱮᱡ ᱧᱚᱜ ᱜᱮᱭᱟ, ᱚᱱᱟ ᱠᱷᱟᱹᱛᱤᱨ ᱟᱫᱚ ᱵᱟᱠᱚ ᱠᱩᱥᱤᱜ ᱠᱟᱱᱟ, ᱦᱮᱸ ᱥᱮ ᱵᱟᱝ? ᱟᱫᱚ ᱤᱧ ᱢᱤᱫᱴᱟᱝ ᱤᱧ ᱵᱮᱯᱟᱨᱮᱜᱼᱟ, ᱵᱩᱡᱷᱟᱹᱣ? ᱚᱱᱟ ᱵᱮᱯᱟᱨᱤᱧ ᱞᱟᱹᱭᱟᱢᱟ, ᱚᱱᱟ ᱵᱮᱯᱟᱨ ᱨᱮ ᱟᱢ ᱡᱩᱫᱤᱢ ᱢᱮᱥᱟᱜᱼᱟ, ᱯᱩᱨᱟᱹᱢ ᱠᱤᱥᱟᱹᱬ ᱩᱛᱟᱹᱨᱚᱜᱼᱟ᱾ ᱪᱮᱫ ᱵᱮᱯᱟᱨ? ᱚᱱᱟ ᱵᱮᱯᱟᱨ ᱫᱚ ᱦᱩᱭᱩᱜ ᱠᱟᱱᱟ, ᱦᱮᱸ, ᱟᱯᱮᱭᱟᱜ ᱚᱱᱮ ᱡᱚ, ᱟᱯᱮ ᱧᱮᱞ ᱢᱮ ᱦᱟᱸᱜ, ᱚᱱᱟ ᱵᱷᱤᱛᱤᱨ ᱚᱲᱟᱜ ᱨᱮ ᱟᱢ ᱵᱟᱵᱟ ᱫᱚᱦᱚ ᱵᱟᱹᱲᱤᱡ ᱠᱟᱜᱼᱟᱭ ᱦᱟᱸᱜ ᱢᱟᱨᱮ ᱯᱩᱭᱥᱟᱹ ᱠᱚ, ᱵᱩᱡᱷᱟᱹᱣ? ᱜᱷᱮᱸᱴ ᱠᱚᱨᱮ ᱧᱮᱞ ᱢᱮ, ᱵᱟᱠᱥᱚ ᱠᱚᱨᱮ ᱧᱮᱞ ᱢᱮ, ᱚᱱᱟ ᱢᱟᱨᱮ ᱯᱩᱭᱥᱟᱹ ᱛᱤᱧ ᱫᱚᱨᱠᱟᱨ, ᱠᱳᱴᱤ ᱠᱳᱴᱤ ᱴᱟᱠᱟ ᱛᱮ ᱟᱹᱠᱷᱨᱤᱧᱚᱜ ᱠᱟᱱᱟ᱾ ᱠᱳᱴᱤ ᱠᱳᱴᱤ ᱴᱟᱠᱟ? ᱠᱳᱴᱤ ᱠᱳᱴᱤ ᱴᱟᱠᱟ, ᱵᱩᱡᱷᱟᱹᱣ? ᱚᱱᱟ ᱚᱠᱟ ᱞᱮᱠᱟᱱ ᱯᱩᱭᱥᱟᱹ, ᱚᱱᱟᱧ ᱞᱟᱹᱭᱟᱢ ᱠᱟᱱᱟ, ᱦᱮᱸ᱾ ᱢᱤᱫᱴᱟᱝ ᱦᱩᱭᱩᱜ ᱠᱟᱱᱟ, ᱢᱤᱫᱴᱟᱝ 10 ᱴᱟᱠᱟ ᱱᱳᱴ, ᱦᱮᱸ᱾ ᱚᱱᱟ 10 ᱴᱟᱠᱟ ᱱᱳᱴ ᱨᱮᱫᱚ, ᱢᱟᱱᱮ, ᱢᱤᱫᱴᱟᱝ ᱢᱮᱨᱚᱢ ᱦᱮᱱᱟᱭᱟ, ᱦᱮᱸᱫᱮ ᱢᱮᱨᱚᱢ᱾ ᱦᱳᱭ, ᱢᱮᱨᱚᱢ ᱢᱟᱱᱮ ᱩᱱᱤ ᱢᱮᱨᱚᱢ, ᱢᱟᱱᱮ ᱚᱱᱟ ᱯᱷᱳᱴᱳ ᱠᱚᱜᱼᱟᱭ ᱱᱚᱝᱠᱟ, ᱢᱟᱱᱮ ᱩᱱᱤ ᱢᱮᱨᱚᱢᱮ ᱵᱮᱡᱮᱜᱼᱟ᱾ ᱢᱟᱱᱮ ᱦᱮᱸᱫᱮ ᱜᱮ ᱵᱮᱡᱮᱜᱼᱟ᱾ ᱦᱮᱸᱫᱮ ᱜᱮ ᱵᱮᱡᱮᱜᱼᱟ? ᱦᱮᱸᱫᱮ ᱜᱮ ᱵᱮᱡᱮᱜᱼᱟᱭ ᱯᱟᱨᱟ, ᱚᱱᱟ ᱜᱮᱛᱚ ᱢᱩᱥᱠᱤᱞ ᱢᱟ᱾ ᱚᱱᱮ ᱚᱱᱟ ᱯᱷᱳᱴᱳ ᱧᱟᱢ ᱫᱚᱨᱠᱟᱨ, ᱚᱱᱟ ᱯᱩᱭᱥᱟᱹ ᱨᱮ ᱪᱷᱟᱯᱟ ᱠᱚᱜ ᱫᱚᱨᱠᱟᱨ᱾ ᱢᱟᱱᱮ ᱟᱢᱮᱢ ᱵᱷᱟᱹᱵᱤᱭᱮᱜᱼᱟ, ᱦᱮᱸᱫᱮ ᱪᱤᱠᱟᱹᱛᱮ ᱵᱮᱡ ᱠᱮᱜᱼᱟᱭ ᱵᱟ? ᱦᱮᱸᱫᱮ ᱪᱤᱠᱟᱹᱛᱮ ᱵᱮᱡ ᱢᱟᱱᱮ ᱠᱮᱜᱼᱟᱭ? ᱜᱷᱟᱥ ᱡᱚᱢ ᱛᱮᱢᱟ ᱞᱤᱞ ᱵᱮᱡ ᱠᱟᱛᱷᱟ᱾ ᱞᱤᱞ ᱵᱮᱡ ᱠᱟᱛᱷᱟ᱾ ᱠᱟᱛᱷᱟ ᱦᱩᱭᱩᱜ ᱠᱟᱱᱟ, ᱩᱱᱤ ᱫᱚ ᱜᱷᱟᱥ ᱵᱚᱫᱚᱞ ᱛᱮ ᱵᱷᱩᱞ ᱛᱮ ᱩᱱᱤ ᱢᱮᱨᱚᱢ ᱫᱚᱭ ᱟᱸᱫᱷᱟ ᱜᱮᱭᱟᱭ, ᱩᱱᱤ ᱫᱚ ᱜᱷᱟᱥ ᱵᱚᱫᱚᱞ ᱛᱮ ᱜᱩᱨᱤᱡ ᱮ ᱡᱚᱢ ᱠᱟᱣᱱᱟ᱾ ᱜᱩᱨᱤᱡ᱾ ᱦᱮᱸᱫᱮ ᱜᱮ ᱵᱮᱡ ᱠᱮᱜᱼᱟᱭ᱾ ᱚᱱᱮ ᱚᱱᱟ ᱯᱷᱳᱴᱳ ᱫᱚᱨᱠᱟᱨ ᱠᱟᱱᱟ, ᱚᱱᱟ 10 ᱴᱟᱠᱟ ᱱᱳᱴ ᱨᱮ, ᱵᱩᱡᱷᱟᱹᱣ? ᱚᱱᱟ ᱟᱢ ᱱᱤᱦᱟᱹᱛᱤ ᱟᱢ ᱧᱮᱞ ᱢᱮ, ᱚᱱᱟ ᱯᱩᱭᱥᱟᱹ ᱤᱱᱟᱹ ᱠᱷᱟᱱ ᱟᱢ 1 ᱠᱳᱴᱤ ᱴᱟᱠᱟ ᱟᱢᱤᱧ ᱮᱢᱟᱢᱟ᱾ ᱤᱱᱟᱹ ᱠᱷᱟᱱ ᱜᱮ ᱟᱢᱮᱢ ᱠᱤᱥᱟᱹᱬᱚᱜᱼᱟ, ᱯᱩᱨᱟᱹ ᱟᱯᱮ ᱚᱲᱟᱜ ᱠᱚᱠᱚ ᱠᱤᱥᱟᱹᱬᱚᱜᱼᱟ, ᱡᱷᱚᱛᱚ ᱦᱚᱲ ᱠᱚ ᱠᱤᱥᱟᱹᱬ ᱪᱟᱵᱟᱜᱼᱟ᱾ ᱟᱨ ᱢᱤᱫᱴᱟᱝ ᱡᱩᱫᱤ 2 ᱠᱳᱴᱤ ᱜᱟᱱ ᱧᱟᱢ ᱥᱟᱱᱟᱭᱮᱫ ᱢᱮᱭᱟ, ᱟᱨ ᱢᱤᱫᱴᱟᱝ, ᱚᱱᱟ ᱫᱚ ᱥᱤᱠᱤ, ᱦᱮᱸ? ᱚᱱᱟ ᱫᱚ ᱥᱤᱠᱤ ᱠᱟᱱᱟ, 10 ᱴᱟᱠᱟ ᱥᱤᱠᱤ᱾ ᱚᱱᱟ ᱨᱮᱫᱚ, ᱚᱱᱟ ᱫᱚᱢ ᱧᱟᱢ ᱫᱟᱲᱮᱭᱟᱜᱼᱟ ᱥᱮ ᱵᱟᱝ, ᱚᱱᱟ ᱫᱚ ᱟᱹᱰᱤ ᱢᱩᱥᱠᱤᱞ ᱧᱚᱜ ᱜᱮᱭᱟ᱾ ᱪᱮᱫ ᱞᱮᱠᱟ ᱢᱩᱥᱠᱤᱞ ᱫᱚ? ᱵᱩᱡᱷᱟᱹᱣ ᱨᱤᱱᱴᱤ ᱵᱤᱴᱤ, ᱚᱱᱟ ᱨᱮᱫᱚ ᱢᱤᱫᱴᱟᱝ ᱵᱷᱩᱞᱤ ᱥᱮᱛᱟ, ᱵᱩᱡᱷᱟᱹᱣ? ᱢᱟᱱᱮ ᱩᱱᱤ ᱵᱷᱩᱞᱤ ᱥᱮᱛᱟ, ᱢᱟᱱᱮ ᱚᱱᱟ ᱯᱷᱳᱴᱳ ᱨᱮᱫᱚᱭ ᱜᱟᱹᱥᱤ ᱠᱟᱜᱼᱟ᱾ ᱦᱳᱭ, ᱚᱱᱮ ᱚᱱᱟᱜᱮ ᱢᱩᱥᱠᱤᱞ, ᱚᱱᱟᱢ ᱧᱟᱢ ᱫᱟᱲᱮᱭᱟᱜᱼᱟ ᱥᱮ ᱵᱟᱝᱟ? ᱡᱤ ᱡᱤ ᱛᱤᱧ ᱯᱟᱸᱡᱟᱭᱟ ᱜᱚᱴᱟ᱾ ᱡᱤ ᱡᱤ ᱛᱮ ᱯᱟᱸᱡᱟ ᱦᱩᱭᱩᱜᱼᱟ, ᱮᱸᱰᱮ ᱮᱱᱟᱜ ᱜᱮᱢ ᱧᱟᱢᱟ, ᱵᱟᱠᱷᱟᱡ ᱫᱚ ᱵᱟᱢ ᱧᱟᱢ ᱫᱟᱲᱮᱭᱟᱜᱼᱟ᱾ ᱦᱩᱭᱱᱟ? ᱮᱸᱰᱮ ᱮᱱᱟᱜ ᱜᱮ 1 ᱠᱳᱴᱤ ᱴᱟᱠᱟ ᱫᱚᱢ ᱫᱟᱢᱚᱜᱼᱟ᱾ 1 ᱠᱳᱴᱤ ᱴᱟᱠᱟ? 1 ᱠᱳᱴᱤ ᱴᱟᱠᱟ᱾ ᱤᱧ ᱡᱟᱦᱟᱸ ᱞᱮᱠᱟ ᱨᱮᱜᱮᱧ ᱯᱟᱸᱡᱟ ᱧᱟᱢᱟ᱾ ᱴᱷᱤᱠ ᱜᱮᱭᱟ, ᱟᱨ ᱤᱧ ᱠᱷᱚᱵᱚᱨᱟᱹᱧ ᱢᱮ᱾ ᱦᱮᱸ᱾ ᱴᱷᱤᱠ ᱜᱮᱭᱟ ᱛᱚᱵᱮ, ᱦᱮᱸ? ᱦᱮᱸ᱾ ᱦᱳᱭ᱾ ᱦᱳᱭ, ᱛᱚᱵᱮ ᱤᱱᱟᱹ ᱠᱟᱛᱷᱟ ᱜᱮ᱾ ᱦᱮᱸ᱾ ᱢᱟᱧ ᱨᱩᱣᱟᱹᱲ ᱠᱟᱱᱟ᱾ ᱢᱟ ᱛᱚᱵᱮ᱾ ᱦᱳᱭ᱾ ᱟᱪᱪᱷᱟ, ᱱᱩᱠᱩ ᱦᱚᱲ ᱫᱚᱠᱚ ᱦᱤᱡᱩᱜᱼᱟ ᱥᱮ ᱵᱟᱝᱟ? ᱞᱟᱹᱭ ᱢᱟ ᱡᱷᱚᱛᱚ ᱦᱚᱲ ᱜᱤᱧ ᱞᱟᱹᱭ ᱠᱟᱜ ᱠᱚᱣᱟ᱾ ᱡᱩᱫᱤ ᱦᱟᱸᱜ ᱠᱚ ᱦᱮᱡ ᱮᱱᱟ ᱡᱷᱚᱛᱚ ᱦᱚᱲ, ᱟᱨ ᱡᱩᱫᱤ ᱴᱷᱤᱠ ᱴᱷᱤᱠ ᱡᱤᱱᱤᱥ ᱠᱚ ᱟᱹᱜᱩ ᱟᱹᱫᱤᱧᱟ, ᱛᱚᱵᱮ ᱢᱟ ᱦᱟᱸᱜ ᱜᱟᱱ ᱮᱱᱟ, ᱛᱚᱵᱮ ᱫᱚ ᱜᱟᱱ ᱮᱱᱟ᱾ ᱯᱩᱨᱟᱹᱧ ᱢᱟᱞᱮᱢᱟᱞ ᱩᱛᱟᱹᱨ ᱮᱱᱟ᱾ ᱴᱷᱤᱠ ᱠᱟᱛᱷᱟ᱾ ᱦᱟᱯᱮ, ᱦᱤᱡᱩᱜ ᱜᱮᱭᱟ ᱠᱚ ᱯᱟᱞᱮ ᱦᱟᱸᱜ, ᱠᱟᱹᱴᱤᱡ ᱤᱧ ᱛᱟᱺᱜᱤ ᱧᱚᱜ ᱠᱚᱣᱟ᱾ ᱱᱚᱰᱮ ᱠᱟᱹᱴᱤᱡ ᱤᱧ ᱛᱟᱺᱜᱤ ᱧᱚᱜ ᱠᱚᱣᱟ᱾ ᱢᱤᱫ ᱜᱷᱟᱹᱲᱤᱡ ᱛᱟᱭᱚᱢ ᱟᱨ 15 ᱢᱤᱱᱤᱴ ᱛᱟᱭᱚᱢ ᱦᱟᱸᱜ ᱤᱧ ᱩᱴᱷᱟᱹᱜᱼᱟ, ᱡᱩᱫᱤ ᱵᱟᱠᱚ ᱦᱤᱡᱩᱜ ᱠᱷᱟᱱ᱾ ᱦᱤᱞᱤᱢ ᱥᱮᱴᱮᱨ ᱮᱱᱟ? ᱥᱮᱴᱮᱨ ᱮᱱᱟᱹᱧ᱾ ᱟᱪᱪᱷᱟ, ᱱᱟᱯᱟᱭ᱾ ᱡᱟᱦᱟᱸ ᱞᱮᱠᱟᱢ ᱞᱟᱹᱭᱟᱫ ᱫᱤᱧ ᱛᱟᱦᱮᱸᱫ, ᱚᱱᱠᱟ ᱜᱤᱧ ᱥᱟᱯᱲᱟᱣ ᱟᱹᱜᱩ ᱟᱠᱟᱫᱼᱟ᱾ ᱱᱟᱯᱟᱭ ᱟᱠᱟᱱᱟ᱾ ᱴᱷᱤᱠ ᱜᱮᱭᱟ ᱛᱚᱵᱮ, ᱦᱮᱸ᱾ ᱦᱳᱭ᱾ ᱟᱪᱪᱷᱟ, ᱟᱨᱦᱚᱸᱧ ᱞᱟᱹᱭᱟᱫ ᱠᱚ ᱛᱟᱦᱮᱸᱫ ᱫᱚ, ᱩᱱᱠᱩ ᱠᱚᱫᱚ ᱧᱟᱢ ᱞᱮᱫ ᱠᱚᱣᱟᱢ ᱦᱚᱨ ᱨᱮ? ᱚᱠᱚᱭ? ᱩᱱᱤ ᱨᱤᱱᱴᱤ ᱯᱟᱪᱮ? ᱦᱳᱭ, ᱦᱳᱭ, ᱨᱤᱱᱴᱤ ᱵᱤᱴᱤ᱾ ᱩᱱᱤ ᱢᱟ ᱦᱤᱡᱩᱜ, ᱦᱳᱭ᱾ ᱦᱮᱸ, ᱱᱤᱛᱚᱜ᱾ ᱛᱚᱵᱮ ᱡᱷᱚᱛᱚᱱᱟᱜ ᱴᱷᱤᱠ ᱜᱮᱭᱟ? ᱡᱷᱚᱛᱚᱱᱟᱜ ᱴᱷᱤᱠ ᱜᱮᱭᱟ᱾ ᱴᱷᱤᱠ ᱜᱮᱭᱟ ᱛᱚ? ᱦᱳᱭ᱾ ᱟᱪᱪᱷᱟ, ᱴᱷᱤᱠ ᱜᱮᱭᱟ, ᱫᱮ ᱛᱚᱵᱮ, ᱚᱠᱚᱭ ᱯᱩᱭᱞᱩ? ᱟᱪᱪᱷᱟ, ᱦᱤᱞᱤ, ᱟᱢ ᱢᱟᱲᱟᱝ ᱵᱟ᱾ ᱦᱳᱭ, ᱦᱳᱭ᱾ ᱭᱟ, ᱪᱮᱫ ᱠᱚᱧ ᱞᱟᱹᱭ ᱞᱮᱜᱼᱟ, ᱚᱱᱟ ᱠᱚ ᱦᱮᱱᱟᱜᱼᱟ ᱛᱚ? ᱦᱚᱸ, ᱢᱮᱱᱟᱜᱼᱟ᱾ ᱦᱮᱸ? ᱦᱳᱭ᱾ ᱮ ᱵᱟᱯ ᱨᱮ, ᱱᱚᱣᱟ ᱢᱟ ᱟᱨᱦᱚᱸ ᱟᱨ ᱠᱟᱹᱡ ᱢᱟᱨᱮ ᱧᱚᱜ 50 ᱴᱟᱠᱟ ᱥᱮ? ᱢᱟᱨᱮ ᱧᱚᱜᱟᱜ ᱚᱱᱟᱜᱮ ᱤᱭᱟᱹ ᱯᱷᱳᱴᱳ ᱠᱟᱛᱮ ᱟᱨ ᱢᱤᱫᱴᱤᱡ ᱤᱭᱟᱹ ᱟᱠᱟᱜᱼᱟ᱾ ᱯᱷᱳᱴᱳ ᱠᱟᱛᱮ? ᱦᱳᱭ᱾ ᱦᱮᱸ? ᱦᱳᱭ᱾ ᱱᱟᱣᱟ ᱱᱟᱜ ᱵᱮᱱᱟᱣ ᱦᱚᱪᱚ ᱟᱠᱟᱜᱼᱟ, ᱚᱱᱟ ᱤᱭᱟᱹ ᱠᱟᱛᱮ᱾ ᱚ ᱦᱚ, ᱚ ᱦᱚ᱾ ᱟᱪᱪᱷᱟ, ᱟᱢ ᱢᱟᱧ ᱞᱟᱹᱭᱟᱫ ᱢᱮ ᱛᱟᱦᱮᱸᱜᱼᱟ, ᱦᱮᱸ? ᱚᱱᱮ ᱵᱟᱹᱫᱽ ᱧᱮᱞᱚᱜ ᱠᱟᱱᱟ, ᱚᱱᱮ᱾ ᱦᱮᱸ, ᱵᱟᱹᱫᱽ ᱢᱟ ᱧᱮᱞᱚᱜ ᱠᱟᱱᱟ, ᱱᱚᱰᱮ ᱯᱮᱭᱟ ᱪᱷᱟᱹᱰᱩᱭ ᱠᱩᱲᱤ᱾ ᱦᱳᱭ, ᱦᱳᱭ᱾ ᱟᱪᱪᱷᱟ, ᱢᱤᱫᱴᱮᱱ ᱨᱟᱺᱰᱤ ᱠᱩᱲᱤ᱾ ᱦᱳᱭ᱾ ᱟᱨ ᱩᱱᱤ ᱡᱮ ᱥᱤᱫᱩᱯ ᱞᱮᱱ ᱫᱚᱭ, ᱟᱨ ᱢᱤᱫ ᱦᱚᱲ ᱚᱠᱟᱭᱮᱱᱟ? ᱮ ᱵᱟᱹᱵᱩ, ᱩᱱᱤ ᱫᱚ ᱥᱤᱫᱩᱯ ᱨᱮᱜᱮ ᱛᱟᱦᱮᱸ ᱠᱟᱱᱟ, ᱩᱱᱤ ᱵᱚᱞᱚ ᱪᱟᱵᱟᱭᱮᱱ ᱦᱟᱥᱟ ᱨᱮ᱾ ᱚᱦᱚ, ᱢᱟᱱᱮ ᱦᱟᱥᱟ ᱨᱮ ᱵᱚᱞᱚ ᱪᱟᱵᱟᱭᱮᱱ? ᱟᱫᱚ ᱵᱟᱞᱮ ᱜᱤᱫᱽᱨᱟᱹ ᱫᱚ᱾ ᱟᱪᱪᱷᱟ, ᱟᱪᱪᱷᱟ, ᱱᱟᱯᱟᱭ, ᱱᱟᱯᱟᱭ, ᱦᱳᱭ, ᱦᱳᱭ, ᱦᱳᱭ᱾ ᱟᱪᱪᱷᱟ, ᱥᱟᱵ ᱠᱟᱜ᱾ ᱜᱟᱱᱚᱜᱼᱟ, ᱜᱟᱱᱚᱜᱼᱟ᱾ ᱟᱪᱪᱷᱟ, ᱢᱟᱥᱮ, ᱨᱤᱱᱴᱤ ᱵᱤᱴᱤ᱾ ᱟᱪᱪᱷᱟ, ᱱᱚᱣᱟ ᱨᱮ ᱟᱢ ᱪᱮᱫ ᱤᱧ ᱞᱟᱹᱭᱟᱫ ᱢᱮ ᱛᱟᱦᱮᱸᱜᱼᱟ? ᱥᱮᱛᱟ, ᱥᱮᱛᱟ ᱜᱟᱹᱥᱤ᱾ ᱟᱫᱚ ᱱᱚᱰᱮ ᱢᱟ ᱥᱮᱛᱟ ᱥᱩᱢᱩᱝ ᱦᱮᱱᱟᱭᱟ, ᱜᱟᱹᱥᱤ ᱫᱚ ᱚᱠᱟᱭᱮᱱᱟ? ᱡᱤ ᱢᱮ ᱦᱟᱸᱜ, ᱥᱚ ᱠᱟᱱᱟ᱾ ᱮ ᱵᱟᱯ ᱨᱮ, ᱪᱮᱫ ᱩᱰᱤ ᱮᱴᱟᱜ ᱜᱮ᱾ ᱟᱪᱪᱷᱟ, ᱴᱷᱤᱠ ᱜᱮᱭᱟ᱾ ᱦᱳᱭ, ᱦᱳᱭ, ᱢᱟᱥᱮ ᱟᱢ, ᱧᱮᱞᱟ? ᱦᱮᱸ᱾ ᱭᱟ, ᱟᱢ ᱢᱟ ᱪᱮᱫ ᱤᱧ ᱞᱟᱹᱭᱟᱫ ᱢᱮ ᱛᱟᱦᱮᱸ, ᱦᱟᱹᱛᱤ ᱥᱩᱸᱰ ᱵᱟᱭ? ᱦᱟᱹᱛᱤ ᱥᱩᱸᱰ᱾ ᱦᱮᱸ? ᱢᱟᱱᱮ, ᱦᱟᱹᱛᱤ ᱥᱩᱸᱰ᱾ ᱧᱮᱞ ᱵᱤᱱ᱾ ᱭᱟ, ᱱᱩᱭ ᱢᱟ ᱜᱚᱴᱟᱞ ᱦᱟᱹᱛᱤᱢ ᱟᱹᱜᱩ ᱠᱮᱫᱮ ᱫᱚ᱾ ᱦᱮᱸ? ᱥᱩᱸᱰ ᱫᱚᱠᱚ ᱞᱟᱜᱟᱣ ᱟᱫᱮ ᱫᱚ᱾ ᱟᱪᱪᱷᱟ, ᱟᱪᱪᱷᱟ, ᱢᱟᱱᱮ ᱰᱟᱠᱛᱚᱨ ᱦᱮᱡ ᱠᱟᱛᱮ ᱞᱟᱜᱟᱣ ᱟᱫᱮᱭᱟ? ᱰᱟᱠᱛᱚᱨ ᱦᱮᱡ ᱠᱟᱛᱮ ᱞᱟᱜᱟᱣ ᱟᱫᱮᱭᱟ᱾ ᱛᱤᱱᱟᱹᱜ ᱫᱤᱱ ᱩᱱᱤ ᱦᱚᱸ ᱨᱩᱣᱟᱹ ᱠᱟᱛᱮ ᱮ ᱛᱟᱦᱮᱸ? ᱟᱫᱚ ᱚᱱᱟ ᱞᱟᱜᱟᱣ ᱠᱷᱟᱹᱛᱤᱨ ᱟᱫᱮᱭᱟ ᱛᱮ ᱠᱚ, ᱱᱮᱛᱟᱨ ᱢᱟ ᱡᱟᱸᱜᱟ ᱨᱟᱹᱯᱩᱫᱚᱜ ᱨᱮᱦᱚᱸ ᱠᱚ ᱞᱟᱜᱟᱣ ᱟᱠᱚ ᱠᱟᱱᱟ᱾ ᱱᱤᱦᱟᱹᱛᱤ᱾ ᱴᱷᱤᱠ, ᱴᱷᱤᱠ, ᱦᱳᱭ᱾ ᱦᱚᱴᱚᱜ ᱠᱮᱪᱟᱜᱚᱜ ᱨᱮᱦᱚᱸ ᱱᱟᱯᱟᱭ ᱮᱱᱟ, ᱦᱳᱭ ᱫᱮ᱾ ᱟᱪᱪᱷᱟ, ᱛᱚᱵᱮ ᱛᱤᱱᱟᱹᱜ ᱯᱮ ᱫᱟᱢ ᱮᱱᱟ ᱦᱤᱥᱟᱹᱵ ᱤᱧ ᱞᱟᱹᱭ ᱟᱯᱮ ᱠᱟᱱᱟ, ᱦᱮᱸ? ᱟᱪᱪᱷᱟ᱾ ᱟᱫᱚ ᱱᱚᱣᱟ ᱫᱚ ᱦᱟᱸᱜ 2 ᱠᱳᱴᱤ ᱫᱟᱢᱚᱜᱼᱟ᱾ 2 ᱠᱳᱴᱤ, ᱦᱮᱸ, 2 ᱠᱳᱴᱤ᱾ ᱟᱢ ᱫᱚ 1 ᱠᱳᱴᱤ, ᱦᱮᱸ? ᱦᱳᱭ, 2 ᱠᱳᱴᱤ᱾ ᱟᱢ 1 ᱠᱳᱴᱤ, ᱦᱮᱸ? ᱤᱧ 1 ᱠᱳᱴᱤ᱾ ᱛᱤᱱᱟᱹᱜ, ᱢᱟᱱᱮ ᱤᱧ ᱜᱮ ᱤᱧ ᱠᱤᱥᱟᱹᱬᱚᱜ ᱡᱟᱹᱥᱛᱤ ᱫᱚ᱾ ᱢᱟᱱᱮ ᱛᱤᱱᱟᱹᱜ ᱠᱟᱛᱮ 1 ᱠᱳᱴᱤ, ᱚᱱᱟ ᱠᱚᱯᱮ ᱵᱟᱲᱟᱭᱟ ᱥᱮ 2 ᱠᱳᱴᱤ ᱛᱤᱱᱟᱹᱜ? ᱢᱟᱱᱮ 1 ᱞᱟᱠᱷ ᱟᱜ ᱡᱩᱫᱤ 100 ᱞᱟᱠᱷ ᱦᱩᱭᱩᱜ ᱠᱟᱱᱟ, ᱛᱚᱵᱮ ᱫᱚ 1 ᱠᱳᱴᱤ ᱦᱩᱭᱩᱜ ᱠᱟᱱᱟ᱾ ᱞᱟᱠᱷ, ᱞᱟᱠᱷ, 6 ᱞᱟᱠᱷ᱾ ᱛᱚᱵᱮ ᱫᱚ 1 ᱠᱳᱴᱤ, 100 ᱞᱟᱠᱷ᱾ ᱦᱩᱭᱱᱟ? ᱢᱟᱱᱮ ᱟᱹᱵᱤᱱ ᱛᱚᱵᱮ ᱫᱚ ᱟᱢ ᱫᱚ 200 ᱞᱟᱠᱷ᱾ ᱚᱱᱟ ᱠᱷᱟᱹᱛᱤᱨ 2 ᱠᱳᱴᱤ᱾ ᱱᱩᱭ 100 ᱞᱟᱠᱷ, ᱟᱢ 100 ᱞᱟᱠᱷ᱾ ᱦᱳᱭ, ᱟᱢ ᱫᱚᱢ ᱵᱟᱰᱟᱭ ᱜᱮᱭᱟ᱾ ᱢᱟᱱᱮ ᱤᱧ ᱫᱚ ᱦᱟᱸᱜ ᱜᱟᱹᱰᱤ ᱢᱚᱴᱚᱨ ᱛᱤᱧ ᱫᱮᱡᱚᱜᱼᱟ᱾ ᱴᱷᱤᱠ ᱜᱮᱭᱟ, ᱴᱷᱤᱠ ᱜᱮᱭᱟ᱾ ᱟᱸᱡᱚᱢ, ᱟᱨ ᱢᱤᱫᱴᱟᱝ ᱠᱟᱛᱷᱟ ᱟᱸᱡᱚᱢ᱾ ᱧᱟᱢ ᱮᱱᱟ? ᱟᱫᱚ ᱱᱤᱛ ᱤᱧ ᱧᱟᱢ ᱮᱱᱟ, ᱟᱫᱚ ᱱᱤᱛ ᱜᱮᱯᱮ ᱤᱫᱤᱭᱟ ᱯᱩᱭᱥᱟᱹ? ᱚᱱᱠᱟ ᱫᱚ ᱵᱟᱝ, ᱚᱱᱠᱟ ᱫᱚ᱾ ᱱᱚᱣᱟ ᱫᱚ ᱦᱩᱭᱩᱜ ᱠᱟᱱᱟ, ᱵᱩᱡᱷᱟᱹᱣ? ᱱᱚᱣᱟ ᱫᱚ ᱢᱟᱱᱮ ᱠᱚ ᱴᱷᱤᱠᱟᱹᱭᱟ ᱡᱩᱫᱤ ᱯᱩᱞᱤᱥ ᱠᱚ, ᱯᱩᱨᱟᱹ ᱡᱤᱦᱚᱞ ᱠᱚ ᱤᱫᱤᱭᱤᱧᱟ, ᱵᱩᱡᱷᱟᱹᱣ? ᱱᱚᱣᱟ ᱫᱚ ᱩᱠᱩ ᱠᱩᱢᱵᱽᱲᱩ ᱵᱮᱯᱟᱨ ᱠᱟᱱᱟ᱾ ᱢᱟᱱᱮ ᱵᱮᱝᱠ ᱨᱮᱯᱮ ᱡᱚᱢᱟᱭᱟ ᱥᱮ? ᱵᱮᱝᱠ ᱨᱮ, ᱟᱯᱮᱭᱟᱜ ᱵᱮᱝᱠ ᱨᱮ ᱡᱚᱢᱟᱜᱼᱟ᱾ ᱟᱞᱮᱭᱟᱜ? ᱟᱵᱚᱣᱟᱜ ᱵᱮᱝᱠ ᱫᱚ ᱚᱠᱟ ᱠᱷᱚᱱ? ᱢᱟᱱᱮ ᱟᱯᱮᱭᱟᱜ ᱮᱠᱟᱣᱩᱱᱴ ᱨᱮ᱾ ᱚ, ᱦᱳᱭ᱾ ᱵᱟᱝᱟ, ᱤᱧᱟᱜ ᱢᱟ ᱵᱟᱹᱱᱩᱜ ᱛᱤᱧᱟ᱾ ᱵᱟᱹᱱᱩᱜᱼᱟ ᱥᱮ? ᱟᱨ ᱚᱠᱚᱭᱟᱜ ᱛᱟᱦᱮᱱ ᱨᱮᱦᱚᱸ ᱵᱟᱝ ᱜᱟᱱᱚᱜᱼᱟ᱾ ᱵᱟᱝ ᱜᱟᱱᱚᱜᱼᱟ᱾ ᱱᱚᱣᱟ ᱵᱟᱠᱷᱨᱟ ᱫᱚ ᱱᱟᱣᱟᱱᱟᱜ ᱵᱮᱱᱟᱣ ᱦᱩᱭᱩᱜᱼᱟ, ᱮᱠᱟᱣᱩᱱᱴ᱾ ᱟᱯᱮᱭᱟᱜ ᱧᱩᱛᱩᱢ ᱛᱮ, ᱦᱳᱭ᱾ ᱚᱱᱟ ᱫᱚ ᱟᱯᱮ ᱫᱚ ᱟᱞᱚ ᱯᱮ ᱴᱮᱱᱥᱚᱱᱟ᱾ ᱟᱪᱪᱷᱟ᱾ ᱤᱧᱤᱧ ᱵᱮᱱᱟᱣ ᱟᱯᱮᱭᱟ᱾ ᱟᱪᱪᱷᱟ, ᱟᱢ, ᱟᱪᱪᱷᱟ, ᱟᱪᱪᱷᱟ, ᱦᱳᱭ᱾ ᱤᱧᱤᱧ ᱵᱮᱱᱟᱣ ᱟᱯᱮᱭᱟ, ᱱᱟᱣᱟᱱᱟᱜ ᱤᱧ ᱵᱮᱱᱟᱣ ᱟᱯᱮᱭᱟ᱾ ᱦᱩᱭᱱᱟ? ᱟᱨ ᱚᱱᱟ ᱱᱟᱣᱟᱱᱟᱜ ᱡᱤᱧ ᱵᱮᱱᱟᱣ ᱟᱯᱮ ᱫᱚ, ᱚᱱᱮ ᱚᱱᱟ ᱨᱮᱜᱮ ᱯᱩᱭᱥᱟᱹ ᱫᱚ ᱰᱤᱯᱚᱡᱤᱴᱚᱜ ᱛᱟᱯᱮᱭᱟ᱾ ᱥᱟᱹᱨᱤ? ᱤᱱᱟᱹ ᱵᱷᱟᱜᱽᱭᱚ ᱠᱷᱩᱞᱟᱹᱣᱮᱱ ᱛᱤᱧ ᱫᱚ᱾ ᱦᱩᱭᱱᱟ? ᱵᱩᱡᱷᱟᱹᱣ ᱠᱮᱫ, ᱵᱩᱡᱷᱟᱹᱣ ᱠᱮᱫ᱾ ᱮᱠᱫᱚᱢ ᱟᱹᱰᱤ ᱨᱟᱹᱥᱠᱟᱹ ᱠᱟᱛᱷᱟ᱾ ᱦᱳᱭ, ᱦᱳᱭ᱾ 2 ᱠᱳᱴᱤ ᱴᱟᱠᱟ᱾ ᱦᱳᱭ, ᱟᱫᱚ ᱠᱟᱛᱷᱟ ᱫᱚ ᱦᱩᱭᱩᱜ ᱠᱟᱱᱟ, ᱚᱱᱮ ᱡᱮ ᱮᱠᱟᱣᱩᱱᱴ ᱤᱧ ᱵᱮᱱᱟᱣ ᱫᱚ, ᱚᱱᱟ ᱵᱟᱠᱷᱨᱟ᱾ ᱱᱚᱜᱼᱚᱭ, ᱟᱢ ᱫᱟᱫᱟ ᱦᱚᱧ ᱢᱮᱛᱟᱭᱟ, ᱵᱟᱦᱨᱮ ᱫᱤᱥᱚᱢ ᱟᱞᱚᱢ ᱪᱟᱞᱟᱜᱼᱟ, ᱦᱤᱡᱩᱜ ᱢᱮ᱾ ᱚᱱᱟ ᱫᱚᱢ ᱢᱮᱛᱟᱭᱟ, ᱚᱱᱮ ᱡᱮ ᱮᱠᱟᱣᱩᱱᱴ ᱤᱧ ᱵᱮᱱᱟᱣ ᱫᱚ, ᱚᱱᱮ ᱚᱸᱰᱮ ᱜᱮ, ᱚᱱᱮ ᱚᱱᱟ ᱠᱷᱟᱹᱛᱤᱨ ᱦᱚᱲ ᱵᱟᱠᱚ ᱧᱟᱢ ᱫᱟᱲᱮᱭᱟᱜᱼᱟ ᱯᱩᱭᱥᱟᱹ᱾ ᱚ, ᱪᱤᱠᱟᱹᱭᱮᱱᱟ? ᱢᱟᱱᱮ ᱮᱠᱟᱣᱩᱱᱴ ᱵᱮᱱᱟᱣ 10,000 ᱠᱟᱛᱮ ᱞᱟᱜᱟᱜᱼᱟ᱾ 10,000 ᱴᱟᱠᱟ? 10,000? 10,000᱾ 1,000 ᱵᱟᱝ, 10,000᱾ 10,000 ᱴᱟᱠᱟ ᱮᱠᱟᱣᱩᱱᱴ ᱵᱮᱱᱟᱣ ᱞᱟᱜᱟᱜᱼᱟ, ᱤᱱᱟᱹ ᱯᱚᱨᱮ ᱫᱚ 2 ᱠᱳᱴᱤ ᱫᱚ ᱟᱢᱟᱜ, 1 ᱠᱳᱴᱤ ᱫᱚ ᱟᱢᱟᱜ᱾ ᱦᱟᱯᱮ, ᱦᱟᱯᱮ, ᱟᱨ ᱡᱩᱫᱤ ᱟᱯᱮ 1 ᱠᱳᱴᱤ 2 ᱠᱳᱴᱤ ᱵᱟᱯᱮ ᱫᱚᱨᱠᱟᱨᱟ, ᱛᱚᱵᱮ ᱫᱚ 10,000 ᱦᱚᱸ ᱟᱞᱚᱯᱮ ᱮᱢᱚᱜᱼᱟ᱾ ᱵᱟᱝᱟ, ᱵᱟᱝᱟ᱾ ᱤᱧ ᱫᱚᱧ ᱮᱢᱚᱜ ᱜᱮᱭᱟ᱾ ᱮᱢᱚᱜᱼᱟ? ᱮᱢᱚᱜ ᱟᱹᱧ, ᱦᱮᱸ᱾ ᱢᱮᱨᱚᱢ ᱮᱢ ᱟᱹᱠᱷᱨᱤᱧ᱾ ᱢᱮᱨᱚᱢ, ᱥᱩᱠᱨᱤ, ᱥᱤᱢ ᱡᱟᱦᱟᱸ ᱢᱮᱱᱟᱜ ᱠᱚᱛᱤᱧᱟ, ᱤᱧ ᱟᱹᱠᱷᱨᱤᱧ ᱪᱟᱵᱟ ᱠᱚᱣᱟ᱾ ᱢᱟᱱᱮ 10,000 ᱴᱟᱠᱟ᱾ ᱟᱯᱮᱭᱟ ᱩᱭᱦᱟᱹᱨ ᱦᱚᱪᱚᱧ ᱢᱮ ᱠᱟᱹᱡ᱾ ᱦᱮᱸ? ᱟᱯᱮ᱾ ᱪᱮᱸᱰᱟ, ᱩᱭᱦᱟᱹᱨ ᱢᱮ ᱵᱷᱟᱜᱮ ᱴᱷᱤᱠ᱾ 1 ᱠᱳᱴᱤ ᱴᱟᱠᱟ ᱫᱚᱨᱠᱟᱨ ᱥᱮ ᱟᱢ 10,000 ᱛᱟᱢ ᱫᱚᱨᱠᱟᱨ ᱢᱟ? ᱵᱟᱝᱟ᱾ ᱮᱢᱚᱜᱼᱟ᱾ ᱭᱟ, ᱤᱧ ᱦᱚᱧ ᱮᱢᱚᱜᱼᱟ, 20,000 ᱜᱟᱱᱤᱧ ᱮᱢᱚᱜᱼᱟ ᱵᱚᱨᱚᱝ᱾ ᱮᱢᱚᱜ ᱟᱹᱧ᱾ ᱤᱧ ᱦᱚᱧ ᱮᱢᱚᱜᱼᱟ, ᱮᱢᱚᱜ ᱟᱢ ᱛᱚ? ᱤᱧ ᱵᱚᱫᱟᱧ ᱟᱹᱠᱷᱨᱤᱧᱟ, ᱵᱚᱫᱟ᱾ ᱴᱷᱤᱠ᱾ ᱮᱢᱚᱜ ᱟᱹᱧ ᱯᱩᱨᱟᱹ᱾ ᱥᱩᱠᱨᱤ ᱠᱚ, ᱵᱚᱫᱟ ᱠᱚ, ᱪᱤᱞᱤ ᱠᱚ ᱦᱮᱱᱟᱜ ᱠᱚ, ᱟᱢ ᱵᱟᱵᱟ ᱦᱚᱸ ᱞᱟᱹᱭᱟᱭ ᱛᱮ ᱟᱢ ᱟᱹᱠᱷᱨᱤᱧ ᱠᱟᱛᱮ, ᱵᱩᱡᱷᱟᱹᱣ᱾ ᱟᱯᱮ ᱚᱱᱟ ᱯᱚᱭᱥᱟ ᱮᱢᱟᱹᱧ ᱯᱮ᱾ ᱦᱮᱸ? ᱯᱚᱭᱥᱟ ᱮᱢᱟᱹᱧ ᱯᱮ᱾ ᱤᱱᱟᱹ ᱯᱚᱨᱮ ᱚᱱᱟ ᱮᱠᱟᱣᱩᱱᱴ ᱨᱮᱜᱮ ᱯᱚᱭᱥᱟ ᱡᱚᱢᱟᱜᱼᱟ, ᱟᱯᱮ ᱯᱮ ᱚᱰᱚᱠᱟ ᱟᱯᱮᱭᱟᱜ ᱯᱟᱥᱵᱩᱠ ᱠᱷᱚᱱ, ᱵᱩᱡᱷᱟᱹᱣ? ᱥᱤᱠᱤ ᱫᱚᱢ ᱤᱫᱤ ᱛᱮ? ᱦᱳᱭ, ᱱᱚᱣᱟ ᱫᱚᱧ ᱤᱫᱤᱭᱟ, ᱱᱚᱣᱟ ᱜᱮ ᱦᱟᱸᱰᱮ ᱢᱟ ᱦᱟᱸᱜ ᱤᱧ ᱫᱮᱠᱷᱟᱣᱟ᱾ ᱟᱪᱪᱷᱟ, ᱟᱪᱪᱷᱟ᱾ ᱦᱳᱭ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱫᱩ, ᱫᱩ᱾ 10,000 ᱠᱟᱛᱮ, ᱦᱮᱸ? ᱦᱮᱸ᱾ ᱟᱨ 10 ᱴᱟᱠᱟ ᱜᱟᱱ ᱦᱟᱸᱜ ᱵᱟᱹᱲᱛᱤᱧ ᱢᱮᱭᱟ᱾ ᱴᱷᱤᱠ ᱜᱮᱭᱟ, ᱦᱟᱺᱰᱤ ᱧᱩ ᱯᱩᱭᱥᱟᱹᱧ ᱮᱢᱟᱢᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱦᱟᱺᱰᱤ ᱧᱩ ᱯᱩᱭᱥᱟᱹᱭ ᱠᱚᱠᱚᱭ ᱠᱟᱱᱟᱭ 10 ᱴᱟᱠᱟ ᱜᱟᱱ᱾ ᱭᱟ, ᱟᱫᱚ ᱰᱷᱮᱨ ᱰᱷᱮᱨ ᱴᱟᱠᱟ 1 ᱠᱳᱴᱤᱢ ᱧᱟᱢᱟ, ᱦᱟᱺᱰᱤ ᱧᱩ ᱯᱩᱭᱥᱟᱹᱭ ᱠᱚᱠᱚᱭ ᱠᱟᱱᱟ᱾ ᱴᱷᱤᱠ᱾ ᱴᱷᱤᱠ ᱜᱮᱭᱟ, ᱛᱚᱵᱮ ᱠᱚ ᱟᱹᱜᱩ ᱞᱮᱜᱮ, ᱤᱱᱟᱹ ᱛᱟᱭᱚᱢ ᱦᱟᱱᱛᱮᱱᱟᱜ ᱠᱟᱹᱢᱤᱧ ᱧᱮᱞᱟ᱾ ᱡᱚᱛᱚᱣᱟᱜ ᱵᱩᱰᱟᱹᱣ ᱪᱟᱵᱟᱭᱮᱱ ᱛᱤᱧ ᱫᱚ ᱨᱮ᱾ ᱟᱥᱟ ᱞᱮᱭᱟ 1 ᱠᱳᱴᱤ ᱴᱟᱠᱟ ᱟᱛᱮᱫ ᱤᱫᱤ ᱟᱛᱮᱫ ᱵᱟᱨᱭᱟ ᱠᱟᱨᱤᱧ ᱠᱤᱨᱤᱧᱟ ᱢᱮᱱᱛᱮ᱾ ᱪᱮᱫ ᱦᱚᱸ ᱟᱥᱟ ᱵᱟᱝ ᱜᱟᱱ ᱞᱮᱱᱟ᱾ ᱵᱚᱫᱟ ᱟᱹᱠᱷᱨᱤᱧ ᱟᱛᱮᱫ 10,000 ᱴᱟᱠᱟᱧ ᱟᱹᱜᱩ ᱠᱮᱜᱼᱟ, ᱚᱱᱟ ᱦᱚᱸ ᱥᱟᱨᱟ ᱤᱫᱤ ᱠᱮᱜᱼᱟ᱾ ᱦᱟᱭ ᱨᱮ, ᱦᱟᱭ ᱨᱮ᱾ ᱢᱟᱥᱮ, ᱟᱥᱟ ᱞᱮᱭᱟᱹᱧ ᱛᱤᱱᱟᱹᱜ ᱨᱟᱡᱽ ᱨᱟᱱᱤ ᱞᱮᱠᱟᱧ ᱛᱟᱦᱮᱸ ᱠᱚᱜᱼᱟ ᱦᱩᱱᱟᱹᱝ᱾ ᱟᱢ ᱫᱟᱫᱟ ᱦᱚᱧ ᱢᱮᱛᱟᱫ ᱫᱮᱭᱟ ᱵᱟᱦᱨᱮ ᱫᱤᱥᱚᱢ ᱠᱷᱚᱱ ᱦᱤᱡᱩᱜ ᱢᱮ᱾ ᱱᱤᱛᱚᱜ ᱢᱟ ᱢᱟᱥᱮ ᱵᱟᱦᱨᱮ ᱪᱟᱞᱟᱜ ᱞᱟᱹᱜᱤᱫ ᱯᱩᱭᱥᱟᱹ ᱦᱚᱸ ᱵᱟᱹᱱᱩᱜ ᱛᱟᱹᱞᱤᱧ᱾ ᱢᱮᱨᱚᱢ ᱠᱚ, ᱥᱩᱠᱨᱤ ᱠᱚ ᱡᱚᱛᱚ ᱟᱹᱠᱷᱨᱤᱧ ᱠᱟᱛᱮ 10,000 ᱴᱟᱠᱟᱧ ᱮᱢᱟᱫ ᱫᱮᱭᱟ ᱢᱟᱥᱮ᱾ ᱯᱩᱨᱟᱹᱧ ᱵᱩᱰᱟᱹᱣ ᱪᱟᱵᱟᱭᱮᱱ ᱫᱚ ᱢᱟᱥᱮ᱾ ᱠᱳᱴᱤ ᱠᱳᱴᱤ ᱴᱟᱠᱟᱭ ᱞᱟᱹᱭ ᱠᱮᱫ ᱛᱮ ᱧᱟᱢᱟᱹᱧ, ᱦᱚᱲ ᱛᱮᱫ ᱮᱢ ᱧᱟᱢᱮᱭᱟ ᱥᱮ ᱯᱩᱭᱥᱟᱹᱢ ᱧᱟᱢᱟ? ᱡᱚᱛᱚ ᱵᱮᱠᱟᱨ ᱠᱮᱫᱟ᱾ ᱡᱚᱛᱚᱣᱟᱜ ᱵᱩᱰᱟᱹᱣ ᱪᱟᱵᱟᱭᱮᱱ ᱛᱤᱧᱟᱹ᱾ ᱤᱧᱟᱹᱜ ᱠᱩᱠᱢᱩ ᱧᱮᱞ ᱞᱮᱜᱼᱟ, ᱚᱱᱟ ᱴᱟᱠᱟᱧ ᱧᱟᱢ ᱞᱮᱠᱷᱟᱱ ᱫᱚ ᱨᱟᱡᱽᱠᱩᱢᱟᱨ ᱞᱮᱠᱟᱱ ᱠᱚᱲᱟ ᱴᱷᱮᱱᱤᱧ ᱡᱟᱶᱟᱭ ᱠᱚᱜᱼᱟ ᱢᱟᱥᱮ᱾ ᱱᱤᱛᱚᱜ ᱫᱚ ᱵᱟᱡᱟᱨ ᱠᱷᱚᱱ ᱠᱚᱲᱟ ᱦᱚᱸ ᱵᱟᱠᱚ ᱠᱩᱥᱤᱭᱟᱹᱧᱟ᱾ ᱛᱷᱤᱨᱚᱜ ᱵᱤᱱ, ᱛᱷᱤᱨᱚᱜ ᱵᱤᱱ᱾ ᱮᱱᱟ ᱢᱟᱥᱮ, ᱡᱷᱚᱛᱚ ᱯᱩᱭᱥᱟᱹ ᱴᱟᱠᱟ ᱤᱫᱤ ᱠᱟᱛᱮ ᱪᱟᱞᱟᱣ ᱩᱛᱟᱹᱨ ᱮᱱᱟᱭ ᱢᱟᱥᱮ᱾ ᱯᱩᱨᱟᱹᱭ ᱵᱩᱰᱟᱹᱣ ᱪᱟᱵᱟ ᱦᱚᱴᱚ ᱠᱟᱜ ᱵᱚᱱᱟ᱾ ᱟᱵᱚ ᱯᱮ ᱦᱚᱲ ᱜᱮ ᱱᱚᱝᱠᱟᱭ ᱮᱲᱮ ᱠᱮᱫ ᱵᱚᱱᱟ᱾ ᱟᱨᱦᱚᱸ ᱫᱩᱱᱤᱭᱟᱹ ᱨᱮ ᱛᱤᱱᱟᱹᱜ ᱦᱚᱲ ᱛᱟᱢ ᱱᱚᱝᱠᱟᱭ ᱮᱲᱮᱭᱮᱫ ᱠᱚᱣᱟ, ᱪᱤᱠᱟᱹᱢ ᱵᱟᱲᱟᱭᱟ ᱢᱟᱥᱮ? ᱦᱚᱲ ᱛᱮᱫ ᱮᱢ ᱧᱟᱢᱮᱭᱟ ᱥᱮ ᱯᱩᱭᱥᱟᱹᱢ ᱧᱟᱢᱟ ᱱᱤᱛᱚᱜ ᱫᱚ? ᱪᱚᱞᱚ ᱵᱚ, ᱨᱟᱜ ᱠᱟᱛᱮ ᱫᱚ ᱪᱮᱫ ᱵᱚ ᱪᱤᱠᱟᱹᱭᱟ? ᱵᱟᱭ ᱜᱟᱱᱚᱜᱼᱟ᱾ ᱦᱮᱸ, ᱠᱟᱹᱢᱤ ᱠᱟᱡᱽ ᱠᱚᱜᱮ ᱵᱚ ᱧᱮᱞ ᱞᱮᱜᱮ᱾ ᱡᱟᱦᱟᱸ ᱛᱤᱱᱟᱹᱜ ᱨᱮᱱ ᱦᱚᱲ ᱠᱟᱱᱟ ᱵᱚ, ᱚᱱᱟ ᱠᱚᱜᱮ ᱵᱚ ᱧᱮᱞ ᱛᱟᱵᱚᱱᱟ ᱠᱟᱹᱢᱤ ᱠᱚ᱾ ᱠᱷᱟᱹᱞᱤ ᱠᱩᱠᱢᱩ ᱵᱚ ᱧᱮᱞ ᱞᱮᱫ, ᱢᱟᱨᱟᱝ ᱢᱟᱨᱟᱝ ᱠᱩᱠᱢᱩ᱾ ᱟᱹᱰᱤ ᱢᱟᱨᱟᱝ ᱢᱟᱨᱟᱝ᱾ ᱪᱚᱞᱚ ᱵᱚ, ᱪᱚᱞᱚ ᱵᱚ᱾ ᱮ ᱵᱟᱯᱨᱮ, ᱮ ᱵᱟᱯᱨᱮ, ᱵᱟᱹᱱᱩᱜ ᱠᱚᱣᱟ, ᱵᱟᱹᱱᱩᱜ ᱠᱚᱣᱟ, ᱚᱠᱚᱭ ᱦᱚᱸ ᱵᱟᱹᱱᱩᱜ ᱠᱚᱣᱟ᱾ ᱱᱟᱯᱟᱭ ᱟᱠᱟᱱᱟ, ᱮᱠᱞᱟᱧ ᱫᱟᱹᱲ ᱯᱩᱪᱩᱡ ᱟᱠᱟᱱᱟ᱾ ᱡᱩᱫᱤ ᱱᱟᱥᱮᱱᱟᱜ ᱤᱧ ᱵᱤᱞᱚᱢ ᱠᱚᱜᱼᱟ, ᱛᱚᱵᱮ ᱠᱚ ᱥᱟᱵ ᱧᱟᱢ ᱠᱤᱧᱟ᱾ ᱟᱹᱰᱤ ᱢᱚᱡᱟᱢ ᱵᱩᱡᱷᱟᱹᱣᱟ᱾ ᱢᱚᱡᱟᱢ ᱵᱩᱡᱷᱟᱹᱣᱟ, ᱡᱚᱛᱚ ᱦᱚᱲᱤᱧ ᱮᱲᱮ ᱠᱮᱫ ᱠᱚᱣᱟ, ᱵᱟᱠᱚ ᱴᱷᱤᱠᱟᱹ᱾ ᱪᱤᱠᱟᱹ ᱠᱚ ᱴᱷᱤᱠᱟᱹᱭᱟ? ᱟᱵᱚ ᱟᱹᱛᱩ ᱫᱤᱥᱚᱢ ᱨᱮᱢᱟ ᱥᱩᱫᱷᱩ ᱪᱮᱫ ᱤᱧ ᱞᱟᱹᱭᱟ, ᱥᱩᱫᱷᱩ ᱢᱟᱱᱮ ᱱᱚᱜᱼᱚᱭ ᱱᱚᱝᱠᱟ ᱠᱚ ᱮᱲᱟᱣ ᱦᱚᱪᱚᱜ ᱠᱟᱱᱟ᱾ ᱟᱹᱰᱤᱜᱟᱱ ᱦᱚᱲ ᱴᱷᱮᱡ ᱠᱚ ᱮᱲᱟᱣ ᱦᱚᱪᱚ, ᱤᱧ ᱥᱩᱢᱩᱝ ᱫᱚ ᱵᱟᱝ, ᱟᱹᱰᱤᱜᱟᱱ ᱦᱚᱲ ᱠᱚ ᱮᱲᱟᱭᱮᱫ ᱠᱚᱣᱟ᱾ ᱚᱱᱟ ᱠᱷᱟᱹᱛᱤᱨ ᱤᱧ ᱦᱚᱧ ᱵᱷᱟᱹᱵᱤ ᱠᱮᱜᱼᱟ, ᱱᱟᱥᱮᱱᱟᱜ ᱤᱧ ᱮᱲᱟᱣ ᱧᱚᱜ ᱠᱚᱣᱟ᱾ ᱱᱚᱜᱼᱚᱭ ᱤᱧᱤᱧ ᱢᱮᱛᱟᱜ ᱠᱚᱣᱟ ᱪᱮᱫ? ᱤᱧᱤᱧ ᱢᱮᱛᱟᱜ ᱠᱚᱣᱟ, ᱢᱟᱱᱮ, ᱟᱯᱮ 10 ᱴᱟᱠᱟ ᱨᱮ ᱢᱟᱨᱮ 10 ᱴᱟᱠᱟ ᱟᱹᱜᱩᱭ ᱯᱮ, ᱚᱱᱟ ᱨᱮ ᱛᱟᱦᱮᱸ ᱠᱚᱜᱼᱟ ᱠᱚ ᱦᱟᱝᱠᱟ ᱱᱟᱝᱠᱟ, ᱱᱩᱠᱩ ᱠᱚᱠᱚ ᱛᱟᱦᱮᱸ ᱠᱚᱜᱼᱟ, ᱚᱠᱟᱨᱮ ᱦᱟᱹᱛᱤ ᱥᱩᱸᱰ ᱵᱟᱝ ᱛᱟᱦᱮᱸ ᱠᱚᱜᱼᱟ, ᱚᱠᱟᱨᱮ ᱥᱮᱛᱟᱭ ᱜᱟᱹᱥᱤᱡ ᱠᱟᱭ, ᱦᱟᱝᱠᱟ ᱱᱟᱝᱠᱟᱧ ᱢᱮᱛᱟᱜ ᱠᱚᱣᱟ, ᱱᱩᱠᱩ ᱠᱚ ᱨᱟᱹᱥᱠᱟᱹᱭᱮᱱᱟ᱾ ᱮᱠᱟᱣᱩᱱᱴ ᱠᱷᱩᱞᱟᱹᱣ ᱵᱟᱠᱷᱨᱟ 10,000 ᱠᱟᱛᱮ ᱤᱧ ᱠᱚᱭ ᱠᱮᱫ ᱠᱚᱣᱟ᱾ ᱪᱮᱫᱟᱜ ᱠᱚ ᱮᱢ ᱠᱮᱜᱼᱟ? ᱩᱱᱠᱩ ᱠᱚ ᱵᱷᱟᱹᱵᱤᱭᱮᱜᱼᱟ ᱢᱤᱢᱤᱫ ᱠᱩᱴᱤ ᱵᱚᱱ ᱧᱟᱢᱟ, ᱵᱟᱵᱟᱨ ᱠᱩᱴᱤ ᱵᱚᱱ ᱧᱟᱢᱟ, ᱚᱱᱟ ᱠᱷᱟᱹᱛᱤᱨ ᱯᱩᱭᱥᱟᱹ ᱠᱚ ᱮᱢ ᱠᱮᱜᱼᱟ᱾ ᱢᱮᱱᱠᱷᱟᱱ ᱚᱱᱟ ᱫᱚ ᱠᱷᱟᱹᱞᱤ ᱮᱲᱮ ᱜᱮᱭᱟ ᱢᱮᱱᱛᱮ ᱱᱩᱠᱩ ᱫᱚ ᱵᱟᱠᱚ ᱴᱷᱤᱠᱟᱹ ᱮᱱᱟ᱾ ᱟᱯᱮ ᱜᱮ ᱥᱩᱫᱷᱩ ᱠᱟᱹᱴᱤᱡ ᱩᱭᱦᱟᱹᱨ ᱠᱟᱛᱮ ᱵᱷᱟᱹᱵᱤ ᱛᱟᱵᱚᱱ ᱯᱮ, ᱡᱩᱫᱤ ᱢᱤᱫᱴᱟᱝ ᱡᱩᱫᱤ 10 ᱴᱟᱠᱟ ᱜᱮ ᱫᱟᱢ 1 ᱠᱳᱴᱤ ᱴᱟᱠᱟ, ᱛᱚᱵᱮ ᱡᱟᱦᱟᱸᱭ ᱚᱱᱟ 10 ᱴᱟᱠᱟᱭ ᱵᱮᱱᱟᱣ ᱞᱮᱜᱼᱟ, ᱛᱚᱵᱮ ᱩᱱᱤ ᱫᱚ ᱪᱮᱫ ᱮ ᱵᱚᱠᱟ ᱜᱮᱭᱟ? ᱚᱱᱟ 10 ᱴᱟᱠᱟ ᱨᱮᱱᱟᱜ ᱫᱟᱢ 1 ᱠᱳᱴᱤ ᱠᱷᱟᱱ ᱢᱟ ᱚᱱᱟ 10 ᱴᱟᱠᱟ ᱨᱮ 1 ᱠᱳᱴᱤ ᱚᱞ ᱠᱮᱭᱟ᱾ ᱚᱱᱟ 10 ᱴᱟᱠᱟ ᱨᱮ ᱪᱮᱫ ᱦᱮᱱᱟᱜ ᱛᱮ ᱦᱟᱸᱜ ᱩᱱᱟᱹᱜ ᱮ ᱫᱟᱢ ᱜᱚᱫ ᱠᱮᱜᱼᱟ? ᱛᱚ ᱚᱱᱟ ᱫᱚ ᱠᱟᱹᱴᱤᱡ ᱩᱭᱦᱟᱹᱨ ᱠᱟᱛᱷᱟ᱾ ᱟᱨ ᱡᱩᱫᱤ ᱡᱟᱦᱟᱸ ᱥᱤᱠᱤ ᱠᱚ ᱢᱮᱱᱟᱜᱼᱟ, ᱚᱱᱟ ᱥᱤᱠᱤ ᱛᱮ ᱡᱩᱫᱤ ᱦᱟᱱᱟ ᱱᱟᱣᱟ ᱡᱤᱱᱤᱥ ᱜᱚᱦᱚᱲᱚᱜ ᱠᱟᱱᱟ ᱟᱨ ᱵᱟᱝ ᱪᱩᱢᱵᱚᱠ ᱠᱚ ᱢᱮᱱᱟᱜᱼᱟ, ᱛᱚᱵᱮ ᱡᱟᱦᱟᱸᱭ ᱵᱮᱱᱟᱣ ᱞᱮᱜᱼᱟ ᱩᱱᱤ ᱫᱚᱭ ᱵᱚᱠᱟ ᱜᱮᱭᱟ᱾ ᱩᱱᱤ ᱫᱚᱭ ᱵᱚᱠᱟ ᱜᱮᱭᱟ, ᱚᱱᱟ ᱠᱷᱟᱹᱛᱤᱨ ᱩᱱ ᱡᱚᱠᱷᱚᱱ ᱮ ᱵᱮᱱᱟᱣ ᱞᱮᱜᱼᱟᱭ, ᱚᱱᱟ ᱨᱮᱭ ᱚᱞ ᱞᱮᱜᱼᱟᱭ 10 ᱴᱟᱠᱟ, 5 ᱴᱟᱠᱟ᱾ ᱢᱮᱱᱫᱚ ᱱᱤᱛᱚᱜ ᱡᱟᱦᱟᱸᱭ ᱦᱟᱸᱜ ᱮ ᱟᱹᱠᱷᱨᱤᱧᱮᱜᱼᱟ, ᱩᱱᱤ ᱫᱚ ᱟᱹᱰᱤ ᱪᱟᱞᱟᱠᱤᱜ ᱠᱟᱱᱟ᱾ ᱛᱚ ᱱᱚᱣᱟ ᱠᱚᱫᱚ ᱯᱩᱨᱟᱹ ᱯᱷᱟᱞᱛᱩ, ᱱᱚᱣᱟ ᱠᱚᱫᱚ ᱢᱤᱫᱴᱟᱝ ᱥᱠᱮᱢ ᱠᱟᱱᱟ᱾ ᱱᱚᱝᱠᱟᱱ ᱦᱚᱲ ᱫᱚ ᱟᱹᱰᱤ ᱜᱟᱱ ᱠᱚ ᱫᱟᱬᱟᱱ ᱠᱟᱱᱟ ᱟᱹᱛᱩ ᱫᱤᱥᱚᱢ ᱨᱮ, ᱤᱧ ᱞᱮᱠᱟᱱ ᱠᱚ᱾ ᱱᱚᱜᱼᱚᱭ ᱱᱚᱝᱠᱟᱱ ᱟᱵᱚ ᱱᱤᱨᱤᱦᱚ ᱦᱚᱲ ᱡᱷᱚᱛᱚ ᱯᱩᱭᱥᱟᱹ ᱜᱟᱸᱰᱟᱣ ᱠᱟᱛᱮᱫ ᱠᱚ ᱩᱴᱷᱟᱹᱣ ᱡᱚᱝᱟᱜ ᱠᱟᱱᱟ᱾ ᱟᱫᱚ ᱟᱵᱚ ᱦᱚᱲ ᱫᱚ ᱠᱷᱟᱹᱞᱤ ᱞᱚᱵᱽ, ᱠᱷᱟᱹᱞᱤ ᱠᱤᱥᱟᱹᱬᱚᱜ ᱥᱟᱱᱟᱭᱮᱫ ᱵᱚᱱᱟ, ᱴᱟᱠᱟ ᱯᱩᱭᱥᱟᱹ ᱮᱢ ᱠᱟᱛᱮᱫ ᱮᱠᱟᱣᱩᱱᱴ ᱠᱷᱩᱞᱟᱹᱣ ᱠᱟᱛᱮᱫ ᱵᱚᱱ ᱠᱚᱭᱚᱜ ᱠᱟᱜ ᱠᱟᱱᱟ, ᱛᱤᱱᱨᱮ 1 ᱠᱳᱴᱤᱧ ᱧᱟᱢᱟ, 1 ᱠᱳᱴᱤᱢ ᱧᱟᱢᱟ᱾ 10 ᱴᱟᱠᱟ ᱵᱚᱫᱚᱞ ᱛᱮ 1 ᱠᱳᱴᱤ ᱧᱟᱢᱚᱜᱼᱟ᱾ ᱪᱮᱫ ᱱᱚᱰᱮ ᱯᱩᱭᱥᱟᱹ ᱢᱮᱥᱤᱱ ᱠᱚ ᱞᱟᱜᱟᱣ ᱠᱟᱜᱼᱟ? ᱥᱚᱨᱴᱠᱟᱴ ᱢᱮᱛᱷᱚᱰ ᱫᱚ ᱵᱟᱹᱱᱩᱜ ᱠᱟᱜᱼᱟ ᱫᱩᱱᱤᱭᱟᱹ ᱨᱮ᱾ ᱚᱱᱟ ᱠᱷᱟᱹᱛᱤᱨ ᱴᱟᱠᱟ ᱡᱟᱦᱟᱸ ᱟᱢ ᱱᱤᱡᱮ ᱛᱮᱢ ᱠᱟᱢᱟᱣᱟ, ᱚᱱᱟ ᱜᱮᱛᱟᱢ ᱚᱨᱤᱡᱤᱱᱟᱞ ᱴᱟᱠᱟ ᱫᱚ᱾ ᱟᱨ ᱥᱚᱨᱴᱠᱟᱴ ᱢᱮᱛᱷᱚᱰ ᱛᱮ ᱡᱟᱦᱟᱸ ᱴᱟᱠᱟ ᱦᱤᱡᱩᱜᱼᱟ, ᱚᱱᱟ ᱫᱚ ᱴᱟᱠᱟ ᱫᱚ ᱵᱟᱝ ᱠᱟᱱᱟ, ᱚᱱᱟ ᱫᱚ ᱚᱱᱠᱟ ᱜᱮ ᱜᱟᱭᱚᱵ ᱪᱟᱵᱟᱜ ᱛᱟᱢᱟ᱾ ᱵᱟᱹᱲᱛᱤ ᱠᱟᱛᱷᱟ ᱵᱟᱹᱧ ᱞᱟᱹᱭᱟ, ᱟᱹᱰᱤ ᱜᱟᱱ ᱠᱟᱛᱷᱟᱧ ᱞᱟᱹᱭ ᱠᱮᱜᱼᱟ᱾ ᱱᱮᱜᱼᱮ ᱱᱤᱱᱟᱹᱜ ᱛᱮ ᱩᱭᱦᱟᱹᱨ ᱠᱚᱜ ᱛᱟᱵᱚᱱ ᱯᱮ, ᱠᱟᱹᱴᱤᱡ ᱥᱮᱪᱮᱫ ᱛᱟᱦᱮᱱ ᱛᱟᱵᱚᱱ ᱯᱮ᱾ ᱫᱩᱱᱤᱭᱟᱹ ᱨᱮ ᱟᱹᱰᱤ ᱜᱟᱱ, ᱟᱹᱰᱤ ᱜᱟᱱ ᱱᱚᱝᱠᱟᱱ ᱥᱤᱧ ᱠᱩᱢᱵᱽᱲᱩ ᱠᱚ ᱫᱟᱬᱟᱱ ᱠᱟᱱᱟ᱾ ᱩᱱᱠᱩ ᱥᱤᱧ ᱠᱩᱢᱵᱽᱲᱩ ᱴᱷᱮᱡ ᱠᱷᱚᱱ ᱪᱤᱠᱟᱹ ᱛᱮᱯᱮ ᱵᱟᱧᱪᱟᱜᱼᱟ, ᱚᱱᱟ ᱫᱚ ᱟᱯᱮ ᱜᱮᱯᱮ ᱵᱟᱲᱟᱭᱟ᱾